ᱛᱮᱦᱮᱧᱟᱜ ᱥᱤᱸᱜᱟᱹᱲ ᱡᱩᱢ ᱨᱮ ᱡᱚᱲᱟᱣ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱶᱛᱮ ᱮᱭᱟᱭ ᱨᱟᱡᱽ ᱨᱮᱱ ᱥᱟᱱᱟᱢ ᱥᱮᱸᱜᱮᱞ ᱠᱟᱹᱢᱤ ᱠᱚ ᱡᱚᱦᱟᱨ᱾ ᱤᱧ ᱞᱚᱠᱠᱷᱤᱱᱟᱨᱟᱭᱚᱱ ᱠᱤᱥᱠᱩ, ᱦᱩᱜᱽᱞᱤ ᱡᱳᱱᱟᱞ ᱦᱮᱰ᱾ ᱤᱧ ᱥᱮᱫ ᱠᱷᱚᱱ ᱨᱤᱯᱳᱨᱴ ᱞᱮᱠᱟᱛᱮ, ᱦᱚᱞᱟ ᱫᱚ ᱯᱩᱨᱵᱚ ᱵᱚᱨᱫᱷᱚᱢᱟᱱ ᱡᱮᱞᱟ ᱡᱟᱢᱟᱞᱯᱩᱨ ᱵᱞᱚᱠ ᱨᱮᱭᱟᱜ ᱦᱚᱱᱩᱢᱟᱱ ᱰᱟᱸᱜᱟ, ᱡᱟᱦᱟᱸ ᱨᱮ ᱡᱮᱞᱟ ᱯᱨᱮᱥᱤᱰᱮᱱᱴ ᱞᱚᱠᱠᱷᱤᱱᱟᱨᱟᱭᱚᱱ ᱢᱩᱨᱢᱩ ᱱᱩᱠᱤᱱ ᱵᱤᱜᱚᱛᱚ ᱫᱤᱱ ᱠᱷᱚᱱ ᱠᱤᱪᱷᱩ ᱚᱥᱩᱥᱛᱷᱚ ᱠᱤᱱ ᱛᱟᱦᱮᱸ ᱠᱟᱱᱛᱮ ᱦᱚᱞᱟ ᱧᱟᱯᱟᱢ ᱥᱮᱱ ᱦᱩᱭ ᱞᱮᱱᱟ᱾ ᱟᱨ ᱚᱱᱟ ᱧᱟᱯᱟᱢ ᱥᱟᱶ ᱥᱟᱶ ᱛᱮᱜᱮ ᱯᱩᱨᱵᱚ ᱵᱚᱨᱫᱷᱚᱢᱟᱱ ᱥᱮ ᱡᱟᱢᱟᱞᱯᱩᱨ ᱵᱞᱚᱠ ᱮᱨᱤᱭᱟ ᱨᱮ ᱟᱵᱚ ᱥᱮᱸᱜᱮᱞᱟᱜ ᱱᱤᱛᱟᱜ ᱠᱟᱹᱢᱤ ᱦᱚᱨᱟ, ᱱᱚᱜᱼᱚᱭ ᱥᱮᱸᱜᱮᱞ ᱠᱮᱯᱴᱮᱱ ᱵᱮᱱᱟᱣ, ᱥᱮᱸᱜᱮᱞ ᱴᱤᱢ ᱵᱮᱱᱟᱣ, ᱥᱮᱸᱜᱮᱞ ᱯᱚᱨᱤᱵᱟᱨ ᱥᱮ ᱥᱮᱸᱜᱮᱞ ᱮᱠᱥᱮᱱ ᱨᱮᱭᱟᱜ ᱠᱟᱹᱢᱤ ᱦᱚᱨᱟ ᱪᱮᱫ ᱞᱮᱠᱟᱨᱮ ᱵᱟᱹᱲᱛᱤ ᱜᱟᱱᱚᱜᱚᱜᱼᱟ, ᱱᱚᱣᱟ ᱠᱚ ᱪᱮᱛᱟᱱ ᱨᱮ ᱩᱱᱠᱤᱱ ᱛᱩᱞᱩᱡ ᱜᱟᱞᱚᱪ ᱜᱚᱴᱟ ᱦᱩᱭᱮᱱᱟ᱾ ᱟᱨ ᱚᱸᱰᱮ ᱠᱷᱚᱱ ᱨᱩᱣᱟᱹᱲ ᱚᱠᱛᱚ ᱫᱚ ᱯᱩᱨᱵᱚ ᱵᱚᱨᱫᱷᱚᱢᱟᱱ ᱡᱮᱞᱟ ᱨᱮᱱ ᱥᱮᱸᱜᱮᱞ ᱯᱟᱨᱜᱟᱱᱟ ᱡᱟᱦᱟᱸᱭ ᱚᱱᱤᱞ ᱢᱩᱨᱢᱩ, ᱱᱟᱨᱟᱱᱯᱩᱨ ᱟᱛᱳ ᱨᱮ, ᱱᱩᱠᱤᱱ ᱥᱟᱶ ᱧᱟᱯᱟᱢ ᱠᱟᱛᱮ ᱦᱚᱸ ᱠᱟᱹᱢᱤ ᱦᱚᱨᱟ ᱨᱮᱱᱟᱜ ᱯᱨᱳᱜᱨᱮᱥ ᱪᱮᱫ ᱞᱮᱠᱟᱨᱮ ᱦᱩᱭ ᱫᱟᱲᱮᱭᱟᱜᱼᱟ, ᱚᱱᱟ ᱠᱚ ᱪᱮᱛᱟᱱ ᱨᱮ ᱜᱟᱞᱚᱪ ᱜᱚᱴᱟ ᱩᱱᱠᱤᱱ ᱛᱩᱞᱩᱡ ᱦᱩᱭ ᱫᱟᱲᱮ ᱠᱟᱣᱫᱟ᱾ ᱟᱨ ᱯᱩᱨᱵᱚ ᱵᱚᱨᱫᱷᱚᱢᱟᱱ ᱡᱮᱞᱟ ᱡᱟᱦᱟᱸ ᱛᱤᱱᱟᱹᱜ ᱵᱞᱚᱠ ᱨᱮ ᱟᱵᱚᱨᱮᱱ ᱠᱟᱨᱡᱚᱠᱚᱨᱛᱟ ᱠᱚ ᱢᱮᱱᱟᱜ ᱠᱚᱣᱟ, ᱩᱱᱠᱩ ᱠᱚ ᱡᱚᱛᱚ ᱫᱩᱲᱩᱵ ᱧᱟᱯᱟᱢ ᱜᱟᱞᱢᱟᱨᱟᱣ ᱫᱚ 24 ᱯᱷᱮᱵᱽᱨᱩᱣᱟᱨᱤ 2025 ᱦᱤᱞᱳᱜ ᱵᱚᱨᱫᱷᱚᱢᱟᱱ 2 ᱱᱚᱢᱵᱚᱨ ᱵᱞᱚᱠ ᱨᱮᱭᱟᱜ ᱦᱟᱴ ᱜᱳᱵᱤᱱᱫᱚᱯᱩᱨ ᱴᱷᱟᱶ ᱨᱮ ᱜᱚᱴᱟᱣ ᱠᱟᱱᱟ᱾ ᱟᱨ ᱚᱸᱰᱮ ᱥᱟᱱᱟᱢ ᱠᱟᱹᱢᱤᱭᱟᱹ ᱠᱚ ᱦᱮᱡ ᱧᱚᱜ ᱞᱮᱱᱠᱷᱟᱱ ᱫᱚ 2024 ᱨᱮ ᱡᱟᱦᱟᱸ ᱟᱵᱚᱣᱟᱜ ᱴᱟᱨᱜᱮᱴ ᱛᱟᱦᱮᱸ ᱠᱟᱱᱟ, ᱟᱨ ᱚᱱᱟ ᱴᱟᱨᱜᱮᱴ ᱜᱮ 2025 ᱨᱮ ᱯᱩᱨᱟᱹᱣ ᱞᱟᱹᱜᱤᱫ ᱛᱮ ᱡᱟᱛᱮ ᱥᱚᱠᱨᱤᱭᱚᱛᱟ ᱟᱵᱚᱨᱮᱱ ᱠᱟᱨᱡᱚᱠᱚᱨᱛᱟ ᱠᱚᱠᱚ ᱫᱮᱠᱷᱟᱣ ᱫᱟᱲᱮᱭᱟᱜ ᱢᱟ, ᱟᱨ ᱚᱱᱟ ᱞᱟᱹᱜᱤᱫ ᱛᱮᱜᱮ ᱩᱱᱠᱩ ᱛᱷᱚᱲᱟ ᱴᱨᱮᱱᱤᱝ ᱧᱚᱜ ᱨᱮᱱᱟᱜ ᱠᱚᱨᱢᱚᱥᱩᱪᱤ ᱫᱚᱦᱚ ᱟᱠᱟᱱᱟ᱾ ᱟᱨ ᱛᱮᱦᱮᱧ ᱫᱚ ᱱᱚᱣᱟ ᱛᱟᱨᱟᱥᱤᱧ ᱚᱠᱛᱮ ᱯᱟᱱᱰᱩᱣᱟ ᱵᱞᱚᱠ ᱮᱞᱟᱠᱟ ᱨᱮᱱᱟᱜ ᱦᱚᱲᱟᱞ ᱫᱟᱥᱯᱩᱨ ᱱᱟᱱᱫᱤᱱ ᱜᱨᱟᱢ ᱟᱨ ᱱᱚᱣᱟ ᱵᱤᱞᱥᱚᱲᱟ ᱮᱨᱤᱭᱟ ᱨᱮ ᱡᱟᱦᱟᱸᱭ ᱟᱵᱚᱨᱮᱱ ᱠᱟᱨᱡᱚᱠᱚᱨᱛᱟ ᱠᱚ ᱢᱮᱱᱟᱜ ᱠᱚᱣᱟ, ᱱᱩᱠᱩ ᱛᱩᱞᱩᱡ ᱧᱟᱯᱟᱢ ᱨᱚᱯᱚᱲ ᱦᱩᱭᱮᱱᱟ ᱱᱚᱣᱟ ᱠᱚᱨᱢᱚᱥᱩᱪᱤ ᱨᱮ ᱯᱨᱳᱜᱨᱮᱥ ᱟᱹᱜᱩ ᱵᱟᱵᱚᱫ ᱛᱮᱜᱮ᱾ ᱟᱨ ᱜᱟᱯᱟ 23 ᱛᱟᱹᱨᱤᱠᱷ ᱠᱷᱚᱱ ᱮᱛᱚᱦᱚᱵ ᱠᱟᱛᱮ 26 ᱛᱟᱹᱨᱤᱠᱷ ᱦᱟᱹᱵᱤᱡ ᱫᱚ ᱦᱩᱜᱽᱞᱤ ᱡᱳᱱ ᱨᱮᱭᱟᱜ, ᱠᱷᱟᱥᱠᱟᱨ ᱦᱩᱜᱽᱞᱤ ᱡᱮᱞᱟ, ᱯᱩᱨᱵᱚ ᱵᱚᱨᱫᱷᱚᱢᱟᱱ ᱡᱮᱞᱟ, ᱦᱟᱣᱲᱟ ᱡᱮᱞᱟ ᱟᱨ ᱵᱤᱨᱵᱷᱩᱢ ᱡᱮᱞᱟ ᱨᱮ ᱨᱤᱵᱷᱤᱭᱩ ᱢᱤᱴᱤᱝ ᱫᱚᱦᱚ ᱟᱠᱟᱱᱟ᱾ ᱟᱨ ᱜᱟᱯᱟ 23 ᱯᱷᱮᱵᱽᱨᱩᱣᱟᱨᱤ ᱫᱚ ᱦᱩᱜᱽᱞᱤ ᱡᱮᱞᱟ ᱨᱮᱱᱟᱜ ᱟᱞᱤᱱᱚᱜᱚᱨ ᱨᱮ, ᱦᱩᱜᱽᱞᱤ ᱨᱮ ᱡᱟᱦᱟᱸ ᱛᱤᱱᱟᱹᱜ ᱵᱞᱚᱠ ᱨᱮ ᱥᱮᱸᱜᱮᱞᱟᱜ ᱠᱟᱹᱢᱤ ᱦᱚᱨᱟ ᱪᱟᱞᱟᱜ ᱠᱟᱱ, ᱱᱩᱠᱩ ᱠᱟᱨᱡᱚᱠᱚᱨᱛᱟ ᱠᱚ ᱚᱸᱰᱮ ᱟᱨ ᱨᱤᱵᱷᱤᱭᱩ ᱢᱤᱴᱤᱝ ᱫᱚᱦᱚ ᱠᱟᱱᱟ᱾ ᱟᱨ ᱚᱱᱠᱟᱜᱮ ᱯᱚᱥᱪᱤᱢ ᱵᱚᱨᱫᱷᱚᱢᱟᱱ ᱨᱮᱦᱚᱸ ᱱᱟᱜ ᱠᱷᱟᱱ ᱠᱟᱸᱠᱥᱟ ᱵᱞᱚᱠ ᱮᱞᱟᱠᱟ ᱨᱮ ᱚᱸᱰᱮ ᱨᱤᱵᱷᱤᱭᱩ ᱢᱤᱴᱤᱝ ᱢᱮᱱᱟᱜᱼᱟ᱾ ᱛᱚ ᱟᱥ ᱛᱟᱦᱮᱱ ᱠᱟᱱᱟ ᱱᱚᱣᱟ ᱢᱤᱴᱤᱝ ᱨᱮ ᱩᱱᱠᱩ ᱟᱵᱚᱨᱮᱱ ᱠᱟᱨᱡᱚᱠᱚᱨᱛᱟ ᱠᱚ ᱛᱷᱚᱲᱟ ᱮᱴᱮᱱᱰ ᱧᱚᱜ ᱞᱮᱠᱚ ᱠᱷᱟᱱ ᱫᱚ ᱫᱟᱨᱟᱭ ᱠᱟᱱ ᱫᱤᱱ ᱨᱮ ᱡᱟᱦᱟᱸ ᱟᱵᱚᱣᱟᱜ ᱴᱟᱨᱜᱮᱴ ᱢᱮᱱᱟᱜᱼᱟ, ᱱᱚᱣᱟ ᱴᱟᱨᱜᱮᱴ ᱯᱩᱨᱟᱹᱣ ᱞᱟᱹᱜᱤᱫ ᱛᱮ ᱟᱨ ᱚᱱᱟ ᱵᱟᱹᱲᱛᱤ ᱫᱟᱲᱮᱭᱟᱜᱼᱟ᱾ ᱟᱨ ᱱᱚᱣᱟ ᱯᱟᱨᱜᱟᱱᱟ ᱥᱟᱱᱛᱟᱞ ᱯᱟᱨᱜᱟᱱᱟ ᱯᱨᱚᱜᱨᱮᱥ ᱟᱹᱜᱩ ᱞᱟᱹᱜᱤᱫ ᱛᱮ ᱢᱟᱨᱪ ᱨᱮᱱᱟᱜ 5 ᱛᱟᱹᱨᱤᱠᱷ ᱠᱷᱚᱱ, ᱡᱮᱭᱥᱮ 5 ᱢᱟᱨᱪ ᱫᱚ ᱡᱟᱢᱛᱟᱲᱟ ᱡᱮᱞᱟ, 6 ᱢᱟᱨᱪ ᱫᱮᱣᱜᱷᱚᱨ ᱡᱮᱞᱟ, 7 ᱢᱟᱨᱪ 7 ᱢᱟᱨᱪ ᱜᱳᱰᱰᱟ ᱡᱮᱞᱟ, 8 ᱢᱟᱨᱪ ᱥᱟᱦᱮᱵᱽᱜᱚᱸᱡᱽ ᱡᱮᱞᱟ, 9 ᱢᱟᱨᱪ ᱫᱩᱢᱠᱟ ᱟᱨ 10 ᱢᱟᱨᱪ ᱫᱚ ᱯᱟᱠᱩᱲ ᱡᱮᱞᱟ᱾ ᱱᱚᱣᱟ ᱟᱫᱷᱟᱨ ᱛᱮ ᱠᱚᱨᱢᱚᱥᱩᱪᱤ ᱥᱟᱯᱲᱟᱣ ᱠᱟᱱᱟ᱾ ᱟᱨ ᱱᱚᱣᱟ ᱠᱚ ᱵᱟᱵᱚᱫ ᱛᱮᱜᱮ ᱛᱮᱦᱮᱧ ᱵᱟᱨᱱᱟᱰ ᱦᱟᱸᱥᱫᱟ, ᱡᱟᱦᱟᱸᱭ ᱫᱩᱢᱠᱟ, ᱢᱮᱱᱩᱣᱟᱞ ᱦᱟᱸᱥᱫᱟ, ᱫᱩᱢᱠᱟ ᱡᱮᱞᱟ ᱨᱮᱜᱮ, ᱚᱱᱠᱟᱜᱮ ᱢᱚᱧᱡᱩ ᱢᱩᱨᱢᱩ ᱫᱮᱣᱜᱷᱚᱨ, ᱥᱚᱱᱚᱛᱤ ᱠᱤᱥᱠᱩ ᱜᱳᱰᱰᱟ, ᱢᱚᱦᱮᱥ ᱢᱩᱨᱢᱩ ᱯᱟᱠᱩᱲ, ᱟᱨ ᱢᱚᱦᱮᱥ ᱢᱩᱨᱢᱩ ᱥᱟᱦᱮᱵᱽᱜᱚᱸᱡᱽ, ᱜᱳᱯᱟᱞ ᱥᱚᱨᱮᱱ ᱡᱟᱢᱛᱟᱨᱟ, ᱥᱩᱨᱮᱥ ᱥᱚᱨᱮᱱ ᱡᱟᱢᱛᱟᱨᱟ ᱡᱮᱞᱟ, ᱢᱚᱫᱚᱱ ᱢᱩᱨᱢᱩ ᱯᱟᱠᱩᱲ ᱡᱮᱞᱟ, ᱥᱚᱱᱟᱛᱚᱱ ᱦᱮᱢᱵᱨᱚᱢ ᱯᱟᱠᱩᱲ ᱡᱮᱞᱟ, ᱱᱩᱠᱩ ᱟᱵᱚᱨᱮᱱ ᱫᱟᱭᱤᱛᱛᱚ ᱯᱨᱟᱯᱛᱚ ᱠᱟᱨᱡᱚᱠᱚᱨᱛᱟ ᱠᱚ ᱛᱩᱞᱩᱡ ᱜᱟᱞᱢᱟᱨᱟᱣ ᱯᱟᱱᱛᱮ ᱠᱟᱱᱟ᱾ ᱛᱚ ᱟᱥ ᱛᱟᱦᱮᱱ ᱠᱟᱱᱟ ᱱᱚᱣᱟ ᱠᱚᱨᱢᱚᱥᱩᱪᱤ ᱦᱚᱸ ᱨᱮ ᱟᱵᱚᱨᱮᱱ ᱠᱟᱨᱡᱚᱠᱚᱨᱛᱟ ᱠᱚᱠᱚ ᱥᱮᱴᱮᱨᱚᱜᱼᱟ ᱟᱨ ᱩᱱᱠᱩ ᱛᱟᱞᱟᱨᱮ ᱜᱟᱯᱟᱞᱢᱟᱨᱟᱣ ᱛᱟᱞᱟ ᱛᱮᱜᱮ ᱫᱟᱨᱟᱭ ᱠᱟᱱ ᱠᱟᱹᱢᱤ ᱦᱚᱨᱟ ᱥᱟᱱᱛᱟᱞ ᱯᱟᱨᱜᱟᱱᱟ ᱨᱮ ᱟᱵᱚ ᱯᱨᱚᱜᱨᱮᱥ ᱵᱚ ᱟᱹᱜᱩ ᱫᱟᱲᱮᱭᱟᱜᱼᱟ᱾ ᱟᱨ ᱚᱱᱟ ᱠᱮ ᱵᱟᱫ ᱱᱚᱣᱟ ᱥᱟᱱᱛᱟᱞ ᱯᱟᱨᱜᱟᱱᱟ ᱞᱟᱹᱜᱤᱫ ᱛᱮ 30 ᱢᱟᱨᱪ 2025 ᱫᱩᱢᱠᱟ ᱨᱮ ᱢᱤᱫᱴᱟᱝ ᱪᱷᱚ ᱡᱮᱞᱟ ᱨᱮᱱ ᱢᱤᱫᱴᱟᱝ ᱱᱤᱨᱫᱤᱥᱴᱚ ᱯᱚᱨᱤᱢᱟᱱ ᱠᱟᱨᱡᱚᱠᱚᱨᱛᱟ ᱠᱚᱣᱟᱜ ᱩᱯᱚᱥᱛᱷᱤᱛᱤ ᱨᱮ ᱫᱩᱯᱲᱩᱵ ᱦᱩᱭᱩᱜᱚᱜᱼᱟ, ᱡᱟᱦᱟᱸ ᱨᱮᱫᱚ ᱟᱵᱚᱨᱮᱱ ᱫᱤᱥᱚᱢ ᱯᱟᱨᱜᱟᱱᱟ ᱢᱟᱱᱚᱛᱟᱱ ᱥᱳᱱᱟᱨᱟᱢ ᱜᱚᱢᱠᱮ ᱛᱟᱹᱠᱤᱱ ᱥᱮᱴᱮᱨ ᱠᱤᱱ ᱛᱟᱦᱮᱱᱟ᱾ ᱚᱱᱟ ᱪᱷᱟᱰᱟ ᱠᱟᱛᱮ ᱦᱚᱸ ᱟᱨᱦᱚᱸ ᱮᱴᱟᱜ ᱞᱤᱰᱟᱨ ᱠᱚᱦᱚᱸ ᱚᱸᱰᱮ ᱥᱮᱴᱮᱨ ᱠᱚ ᱛᱟᱦᱮᱱᱟ᱾ ᱛᱚ ᱤᱧ ᱥᱮᱫ ᱠᱷᱚᱱ ᱨᱤᱯᱳᱨᱴᱤᱝ ᱞᱮᱠᱟᱛᱮ ᱱᱚᱣᱟ ᱠᱚ ᱨᱚᱲ ᱵᱟᱲᱟ ᱠᱟᱛᱮ ᱠᱟᱛᱷᱟᱧ ᱢᱩᱪᱟᱹᱫᱮᱜᱼᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱵᱤᱵᱷᱩᱛᱤ ᱴᱩᱰᱩ ᱜᱚᱢᱠᱮ, ᱟᱸᱡᱚᱢ ᱞᱮᱱᱟ ᱥᱮ ᱵᱟᱝ? ᱱᱚᱣᱟ ᱥᱮᱨᱢᱟ ᱡᱟᱹᱲᱤ ᱦᱩᱭᱩᱜᱚᱜ ᱠᱟᱱᱟ, ᱫᱟᱜ ᱮ ᱡᱟᱹᱲᱤᱭᱮᱫᱟ, ᱚᱱᱟᱛᱮ ᱱᱮᱴᱣᱟᱨᱠ ᱠᱚ ᱠᱟᱹᱴᱤᱡ ᱴᱷᱤᱠ ᱰᱤᱥᱴᱟᱨᱵ ᱧᱚᱜ ᱜᱮᱭᱟ᱾ ᱥᱟᱱᱟᱢ ᱠᱚ ᱡᱚᱦᱟᱨ᱾ ᱟᱸᱡᱚᱢᱚᱜ ᱠᱟᱱᱟ ᱞᱚᱠᱠᱷᱤᱱᱟᱨᱟᱭᱚᱱ? ᱦᱮᱸ ᱢᱮᱰᱟᱢ, ᱟᱸᱡᱚᱢᱚᱜ ᱠᱟᱱᱟ᱾ ᱦᱳᱭ, ᱢᱟ ᱥᱟᱱᱟᱢ ᱠᱚ ᱡᱚᱦᱟᱨ᱾ ᱟᱨ ᱨᱤᱯᱳᱨᱴᱤᱝ ᱞᱮᱠᱟ ᱛᱮᱫᱚ 20 ᱛᱟᱹᱨᱤᱠᱷ ᱜᱚᱢᱠᱮᱭᱟᱜ ᱮᱰᱢᱤᱴ ᱦᱩᱭ ᱟᱠᱟᱱᱟ ᱱᱚᱣᱟ ᱴᱟᱴᱟ ᱢᱮᱱ ᱦᱚᱥᱯᱤᱴᱟᱞ ᱨᱮ᱾ ᱟᱫᱚ ᱚᱱᱟ ᱫᱚ ᱚᱱᱟ ᱠᱟᱨᱚᱱ ᱛᱮ ᱠᱤ ᱚᱱᱟ ᱛᱟᱞᱟᱨᱮ ᱛᱷᱚᱲᱟ ᱟᱞᱮ ᱩᱱᱟᱹᱜ ᱵᱟᱞᱮ ᱫᱷᱮᱭᱟᱱ ᱫᱟᱲᱮᱭᱟᱫᱟ, ᱫᱟᱜ ᱠᱚ ᱰᱷᱮᱨ ᱫᱷᱟᱨᱟ ᱞᱮ ᱯᱤᱞᱟᱹᱣ ᱠᱮᱫᱮᱭᱟ ᱜᱚᱢᱠᱮ᱾ ᱤᱱᱟᱹ ᱠᱷᱟᱱ ᱟᱡᱟᱜ ᱦᱚᱲᱢᱚ ᱨᱮ ᱛᱷᱚᱲᱟ ᱟᱡᱟᱜ ᱡᱟᱦᱟᱸ ᱫᱚᱨᱠᱟᱨ ᱫᱟᱜ, ᱚᱱᱟ ᱠᱷᱚᱡ ᱵᱮᱥᱤ ᱫᱟᱜ ᱪᱟᱞᱟᱣᱮᱱ ᱠᱷᱟᱱ ᱚᱱᱟ ᱫᱚ ᱡᱟᱢᱟᱭᱮᱱᱟ᱾ ᱟᱫᱚ ᱡᱟᱢᱟᱭᱮᱱ ᱠᱷᱟᱱ ᱟᱞᱮ ᱦᱚᱸ ᱵᱟᱞᱮ ᱫᱷᱮᱭᱟᱱ ᱫᱟᱲᱮᱭᱟᱫᱟ᱾ ᱟᱫᱚ ᱚᱱᱠᱟ ᱚᱱᱠᱟᱛᱮ ᱫᱤᱱ ᱯᱨᱚᱛᱤ ᱫᱤᱱ ᱛᱮ ᱰᱷᱮᱨ ᱫᱟᱜ ᱦᱩᱭᱮᱱ ᱠᱷᱟᱱ ᱫᱚ ᱟᱹᱠᱤᱱᱟᱜ ᱦᱚᱲᱢᱚ ᱨᱮ ᱯᱨᱚᱵᱞᱮᱢ, ᱢᱟᱱᱮ ᱛᱷᱚᱲᱟ ᱥᱟᱦᱮᱫ ᱠᱚ ᱦᱟᱛᱟᱣ ᱨᱮ ᱤᱡᱤ ᱵᱟᱝ ᱯᱷᱤᱞᱚᱜᱼᱟ᱾ ᱡᱟᱦᱟᱸ ᱵᱚᱦᱩᱛ ᱟᱨᱟᱢ ᱛᱮ ᱦᱟᱛᱟᱣ ᱫᱚᱨᱠᱟᱨ, ᱚᱱᱟ ᱵᱟᱹᱠᱤᱱ ᱦᱟᱛᱟᱣ ᱫᱟᱲᱮᱭᱟᱜᱼᱟ᱾ ᱛᱚ ᱚᱱᱠᱟ ᱚᱵᱚᱥᱛᱷᱟ ᱦᱮᱡ ᱮᱱ ᱠᱷᱟᱱ ᱛᱟᱭᱚᱢ ᱫᱚ ᱰᱟᱠᱛᱚᱨ ᱠᱚᱠᱚ ᱢᱮᱱ ᱠᱮᱜᱼᱟ ᱠᱤ ᱵᱟᱝᱜᱮ, ᱦᱚᱥᱯᱤᱴᱟᱞ ᱨᱮ ᱵᱷᱚᱨᱛᱤ ᱯᱮ, ᱟᱨ ᱵᱷᱚᱨᱛᱤ ᱠᱟᱛᱮ ᱟᱹᱠᱤᱱᱟᱜ ᱴᱨᱤᱴᱢᱮᱱᱴ ᱮᱦᱚᱵᱚᱜᱼᱟ, ᱢᱟᱱᱮ ᱫᱟᱜ ᱚᱰᱚᱠ ᱦᱩᱭᱩᱜᱼᱟ᱾ ᱛᱚ ᱚᱱᱟ ᱯᱨᱚᱥᱮᱥ ᱨᱮᱜᱮ ᱚᱱᱟ 20 ᱛᱟᱹᱨᱤᱠᱷ ᱟᱵᱚ ᱮᱰᱢᱤᱴ ᱦᱩᱭ ᱟᱠᱟᱱᱟ᱾ ᱟᱨ ᱱᱤᱛᱚᱜ ᱫᱚ ᱨᱟᱱ ᱠᱚ ᱤᱧᱡᱮᱠᱥᱚᱱ ᱛᱮ ᱡᱟᱦᱟᱸ ᱫᱟᱜ ᱚᱰᱚᱠ ᱨᱮᱭᱟᱜ ᱠᱚ ᱯᱨᱚᱥᱮᱥ ᱢᱮᱱᱟᱜᱼᱟ, ᱚᱱᱟ ᱱᱤᱛᱚᱜ ᱫᱚ ᱮᱦᱚᱵ ᱟᱠᱟᱱᱟ᱾ ᱟᱫᱚ ᱟᱨᱚ ᱢᱤᱫ ᱵᱟᱨ ᱫᱤᱱ ᱫᱚᱠᱤᱱ ᱛᱟᱦᱮᱱ ᱜᱮᱭᱟ, ᱥᱳᱢᱵᱟᱨ ᱦᱟᱹᱵᱤᱡ᱾ ᱟᱭᱥᱮ ᱚᱱᱟ ᱪᱷᱟᱰᱟ ᱠᱟᱛᱮ ᱫᱚ ᱡᱟᱦᱟᱱᱟᱜ ᱯᱨᱚᱵᱞᱮᱢ ᱫᱚ ᱵᱟᱹᱱᱩᱜᱼᱟ ᱠᱤ ᱡᱟᱦᱟᱱᱟᱜ ᱦᱟᱹᱥᱩ ᱠᱤᱱ ᱠᱟᱱᱟ, ᱪᱮ ᱮᱠᱫᱚᱢ ᱡᱟᱦᱟᱱᱟᱜ ᱯᱮᱱᱤᱠ, ᱚᱱᱠᱟ ᱫᱚ ᱵᱟᱹᱱᱩᱜᱼᱟ᱾ ᱟᱨ ᱱᱚᱣᱟ ᱜᱮ ᱟᱫᱚ ᱢᱟᱲᱟᱝ ᱦᱚᱸ ᱫᱤᱞᱞᱤ ᱠᱷᱚᱡ ᱦᱚᱸ ᱱᱚᱣᱟ ᱫᱚ ᱟᱞᱮ ᱥᱟᱵᱫᱷᱟᱱ ᱠᱚ ᱥᱟᱵᱫᱷᱟᱱ ᱞᱮᱫ ᱞᱮᱜᱮᱭᱟ ᱠᱤ ᱟᱹᱰᱤ ᱠᱚᱢ ᱜᱚᱢᱠᱮ ᱫᱚ ᱫᱟᱜ ᱮᱢᱟᱭ ᱯᱮ᱾ ᱟᱨ ᱡᱟᱦᱟᱸ ᱟᱡᱟᱜ ᱯᱮᱥᱮᱱᱴ ᱦᱤᱥᱟᱹᱵ ᱛᱮ ᱚᱱᱟ ᱢᱮᱱᱴᱮᱱ ᱫᱚᱦᱚ ᱞᱮᱠᱷᱟᱱ ᱜᱮ ᱡᱟᱦᱟᱱᱟᱜ ᱯᱨᱚᱵᱞᱮᱢ ᱟᱨᱚ ᱵᱟᱝ ᱦᱤᱡᱩᱜᱼᱟ᱾ ᱟᱫᱚ ᱢᱤᱢᱤᱫ ᱫᱷᱟᱣ ᱦᱩᱭᱩᱜ ᱜᱮᱭᱟ ᱚᱲᱟᱜ ᱨᱮ ᱛᱚ᱾ ᱴᱷᱤᱠ ᱜᱮᱭᱟ, ᱱᱚᱣᱟ ᱜᱮ ᱟᱯᱰᱮᱴ᱾ ᱟᱨ ᱱᱤᱛᱚᱜ ᱫᱚ ᱵᱮᱥ ᱜᱮᱭᱟ ᱠᱤᱱ᱾ ᱟᱨ ᱩᱥᱟᱹᱨᱟ ᱱᱚᱣᱟ ᱠᱟᱹᱢᱤ ᱦᱩᱭᱮᱱ ᱠᱷᱟᱱ ᱫᱚ ᱚᱲᱟᱜ ᱛᱮ ᱨᱮᱠᱚ ᱪᱷᱩᱴᱤ ᱠᱤᱱ᱾ ᱢᱟ ᱥᱟᱱᱟᱢ ᱠᱚ ᱡᱚᱦᱟᱨ᱾ ᱟᱵᱚ ᱠᱚ ᱛᱟᱞᱟᱨᱮ ᱢᱮᱰᱟᱢ ᱥᱩᱢᱤᱛᱨᱟ ᱢᱩᱨᱢᱩ ᱛᱟᱹᱠᱤᱱ ᱜᱚᱢᱠᱮ ᱛᱟᱹᱠᱤᱱᱟᱜ ᱛᱟᱵᱤᱭᱚᱛ ᱵᱟᱨᱮᱛᱮ ᱡᱟᱱᱠᱟᱨᱤ ᱠᱤᱱ ᱞᱟᱹᱭ ᱥᱚᱫᱚᱨᱟᱜ ᱠᱟᱱᱟ᱾ ᱥᱟᱱᱟᱢ ᱠᱚᱵᱚ ᱟᱸᱡᱚᱢ ᱠᱮᱫ ᱜᱮᱭᱟ᱾ ᱡᱟᱦᱟᱸᱭ ᱠᱚ ᱛᱟᱞᱟᱨᱮ ᱵᱤᱪᱟᱹᱨ ᱠᱚ, ᱨᱤᱯᱳᱨᱴ ᱠᱚ ᱵᱮᱱᱟᱜ ᱠᱷᱟᱱ, ᱚᱱᱟ ᱵᱚ ᱨᱚᱲ ᱥᱚᱫᱚᱨ ᱢᱟ᱾ ᱟᱫᱚ ᱞᱚᱠᱠᱷᱤᱱᱟᱨᱟᱭᱚᱱ, ᱤᱧ ᱵᱷᱤᱰᱤᱭᱳᱧ ᱠᱷᱩᱞᱟᱹᱣᱟ, ᱦᱳᱭ? ᱟᱫᱚ ᱜᱚᱢᱠᱮ ᱯᱮ ᱧᱮᱞ ᱧᱚᱜ ᱫᱟᱲᱮᱭᱟᱭᱟ᱾ ᱴᱷᱤᱠ ᱜᱮᱭᱟ, ᱢᱮᱰᱟᱢ᱾ ᱴᱷᱤᱠ᱾ ᱧᱮᱞᱚᱜ ᱠᱟᱱᱟ ᱠᱤᱱ? ᱦᱮᱸ ᱢᱮᱰᱟᱢ, ᱧᱮᱞᱚᱜ ᱠᱟᱱᱟ᱾ ᱥᱟᱱᱟᱢ ᱠᱚ ᱡᱚᱦᱟᱨ ᱢᱮᱛᱟᱜ ᱢᱮ᱾ ᱥᱟᱱᱟᱢ ᱠᱚ ᱡᱚᱦᱟᱨ᱾ ᱦᱮᱸ ᱥᱟᱨ, ᱡᱚᱦᱟᱨ᱾ ᱴᱷᱤᱠ ᱜᱮᱭᱟ ᱛᱚᱵᱮ ᱞᱚᱠᱠᱷᱤ ᱱᱟᱨᱟᱭᱚᱱ᱾ ᱦᱮᱸ ᱢᱮᱰᱟᱢ᱾ ᱦᱳᱭ, ᱢᱟ ᱥᱟᱱᱟᱢ ᱠᱚ ᱡᱚᱦᱟᱨ᱾ ᱦᱮᱸ ᱢᱮᱰᱟᱢ, ᱡᱚᱦᱟᱨ᱾ ᱟᱫᱚ ᱛᱷᱚᱲᱟ ᱵᱚ, ᱜᱟᱯᱟ ᱫᱚ ᱨᱚᱵᱤᱵᱟᱨ ᱠᱟᱱᱟ, ᱟᱫᱚ ᱟᱵᱚᱣᱟᱜ ᱯᱨᱟᱨᱛᱷᱚᱱᱟ ᱨᱮ ᱜᱚᱢᱠᱮᱭᱟᱜ ᱧᱩᱛᱩᱢ ᱛᱮᱵᱚ ᱯᱨᱟᱨᱛᱷᱚᱱᱟᱭ ᱢᱟ, ᱞᱟᱜᱮ ᱠᱤᱱ ᱵᱮᱥᱚᱜ ᱢᱟ᱾ ᱴᱷᱤᱠ ᱜᱮᱭᱟ? ᱦᱮᱸ ᱢᱮᱰᱟᱢ᱾ ᱦᱳᱭ, ᱢᱟ ᱥᱟᱱᱟᱢ ᱠᱚ ᱡᱚᱦᱟᱨ᱾ ᱡᱚᱦᱟᱨ᱾ ᱟᱨ ᱡᱚᱜᱚᱫᱤᱥ ᱢᱩᱨᱢᱩ, ᱟᱸᱡᱚᱢ ᱞᱮᱜᱼᱟᱢ ᱨᱤᱯᱳᱨᱴ ᱠᱚ? ᱟᱨ ᱡᱚᱜᱚᱫᱤᱥ ᱢᱩᱨᱢᱩ, ᱠᱷᱚᱲᱚᱜᱽᱯᱩᱨ᱾ ᱟᱸᱡᱚᱢ ᱫᱟᱲᱮᱭᱟᱜ ᱠᱟᱱᱟ ᱠᱤᱱ ᱪᱚ ᱵᱟᱝ ᱜᱮ? ᱧᱮᱞ ᱫᱚ ᱧᱮᱞᱚᱜ ᱠᱟᱱ ᱜᱮᱭᱟ ᱡᱚᱜᱚᱫᱤᱥ ᱫᱚ᱾ ᱟᱫᱚ ᱤᱧ ᱴᱷᱮᱱ ᱯᱷᱳᱱ ᱦᱚᱸ ᱯᱷᱳᱱ ᱞᱮᱫ ᱜᱮᱭᱟ, ᱟᱫᱚ 1 2 3 4 5 6, ᱱᱩᱭ ᱫᱚ ᱚᱠᱚᱭ ᱠᱟᱱᱟᱭ? ᱢᱮᱰᱟᱢ, ᱱᱩᱠᱤᱱ ᱫᱚ ᱫᱤᱱ ᱜᱮ ᱚᱱᱠᱟ 1 2 3 4 5 6 ᱚᱞ ᱠᱟᱛᱮ ᱠᱤᱱ ᱡᱚᱭᱮᱱᱚᱜ ᱜᱮᱭᱟ᱾ ᱛᱟᱞᱟ ᱛᱟᱞᱟ ᱨᱮ ᱟᱵᱚ ᱵᱚ ᱠᱩᱞᱤ ᱧᱚᱜ, ᱢᱮᱱᱠᱷᱟᱱ ᱱᱩᱠᱤᱱ ᱩᱯᱨᱩᱢ ᱵᱟᱹᱠᱤᱱ ᱮᱢ ᱠᱟᱜᱼᱟ᱾ ᱦᱳᱭ, ᱱᱩᱠᱤᱱ ᱫᱚ ᱟᱣᱩᱴ ᱠᱟᱹᱠᱤᱱ ᱯᱮ᱾ ᱱᱤᱛᱚᱜ ᱫᱚ ᱟᱢ ᱠᱚ ᱦᱳᱥᱴ ᱨᱮ ᱢᱮᱱᱟᱜ ᱢᱮ, ᱡᱟᱦᱟᱸᱭ ᱜᱮ ᱠᱚ ᱦᱳᱥᱴ ᱨᱮᱵᱚ ᱛᱟᱦᱮᱱᱟ, ᱚᱱᱟ ᱯᱩᱨᱟᱹ ᱟᱵᱚ ᱵᱚ ᱦᱳᱥᱴ ᱞᱮᱠᱟ ᱜᱮᱵᱚ ᱠᱟᱹᱢᱤ ᱫᱟᱲᱮᱭᱟᱜᱼᱟ᱾ ᱵᱤᱵᱷᱩᱛᱤ ᱦᱚᱸ ᱢᱮᱱᱟᱭ ᱜᱮᱭᱟ ᱠᱚ ᱦᱳᱥᱴ ᱨᱮ ᱛᱮᱦᱮᱧ ᱫᱚ᱾ ᱟᱨ ᱱᱩᱠᱩ ᱫᱚ ᱮᱠᱫᱚᱢ ᱟᱣᱩᱴ ᱩᱛᱟᱹᱨ ᱠᱚᱯᱮ᱾ ᱡᱟᱦᱟᱸᱭ ᱟᱠᱚᱣᱟᱜ ᱯᱚᱨᱤᱪᱚᱭ ᱵᱟᱠᱚ ᱞᱟᱹᱭᱮᱜᱼᱟ, ᱩᱱᱤ ᱫᱚ ᱮᱠᱫᱚᱢ ᱧᱮᱞ ᱠᱮᱫᱮ ᱠᱷᱟᱱ ᱩᱱᱤ ᱫᱚ ᱣᱮᱴᱤᱝ ᱨᱮ ᱫᱚᱦᱚ ᱠᱟᱜ, ᱵᱟᱠᱷᱟᱱ ᱩᱱᱤ ᱫᱚ ᱮᱠᱫᱚᱢ ᱟᱣᱩᱴ᱾ ᱟᱣᱩᱴ ᱠᱟᱫᱮᱭᱟᱹᱧ ᱢᱮᱰᱟᱢ᱾ ᱴᱷᱤᱠ, ᱴᱷᱤᱠ᱾ ᱮᱠᱫᱚᱢ ᱟᱣᱩᱴ᱾ ᱧᱮᱞ ᱵᱟᱲᱟ ᱠᱮᱫ ᱠᱚᱜᱮ ᱯᱮ ᱛᱷᱚᱲᱟ ᱥᱟᱠ ᱱᱚᱡᱚᱨ ᱛᱮ, ᱠᱩᱞᱤ ᱵᱟᱲᱟ ᱠᱮᱫᱮ ᱜᱮ, ᱵᱟᱝ ᱮ ᱨᱚᱲᱮ ᱠᱷᱟᱱ ᱩᱱᱤ ᱫᱚ ᱮᱠᱫᱚᱢ ᱟᱣᱩᱴ᱾ ᱴᱷᱤᱠ ᱜᱮᱭᱟ ᱢᱟ᱾ ᱟᱫᱚ ᱜᱚᱢᱠᱮ ᱯᱷᱳᱴᱳ ᱠᱚ ᱧᱮᱞ ᱮᱱᱟ ᱛᱚ? ᱦᱮᱸ ᱢᱮᱰᱟᱢ, ᱢᱚᱡᱽ ᱜᱮ ᱧᱮᱞ ᱮᱱᱟ᱾ ᱦᱮᱸ ᱢᱮᱰᱟᱢ, ᱢᱚᱡᱽ ᱜᱮ ᱧᱮᱞ ᱮᱱᱟ᱾ ᱦᱳᱭ, ᱦᱳᱭ᱾ ᱢᱟ ᱛᱚᱵᱮ ᱜᱟᱞᱢᱟᱨᱟᱣ ᱠᱚ ᱚᱱᱛᱮ ᱞᱟᱦᱟ ᱤᱫᱤ ᱯᱮ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾ ᱦᱮᱸ, ᱡᱚᱦᱟᱨ᱾ ᱦᱮᱞᱳ, ᱞᱚᱠᱠᱷᱤ ᱫᱟ, ᱟᱸᱡᱚᱢᱚᱜ ᱠᱟᱱᱟ? ᱦᱳᱭ, ᱟᱸᱡᱚᱢᱚᱜ ᱠᱟᱱᱟ᱾ ᱟᱫᱚ ᱢᱟᱡᱷ ᱨᱮ ᱥᱮᱞᱮᱫ ᱟᱠᱟᱱ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ, ᱚᱱᱟ ᱥᱟᱞᱟᱜ ᱛᱮ ᱮᱭᱟᱭ ᱨᱟᱡᱽ ᱨᱮᱱ ᱡᱟᱦᱟᱸ ᱛᱤᱱᱟᱹᱜ ᱥᱮᱸᱜᱮᱞ ᱠᱟᱹᱢᱤᱭᱟᱹ ᱠᱚ ᱟᱨ ᱞᱤᱰᱟᱨᱥ ᱠᱚ, ᱥᱟᱱᱟᱢ ᱠᱚᱜᱮ ᱡᱚᱦᱟᱨ᱾ ᱟᱫᱚ ᱚᱭᱮᱫᱟᱨ ᱵᱮᱥ ᱵᱟᱝ ᱠᱟᱨᱚᱱ ᱛᱮ ᱟᱨ ᱡᱟᱦᱟᱸ ᱡᱟᱭᱜᱟ ᱨᱮ ᱢᱤᱱᱟᱹᱧᱟ ᱱᱮᱴᱣᱟᱨᱠ ᱴᱷᱤᱠ ᱴᱷᱟᱠ ᱵᱟᱭ ᱧᱟᱢ ᱦᱚᱛᱮᱡ ᱛᱮ ᱡᱩᱢ ᱨᱮᱦᱚᱸ ᱵᱟᱹᱧ ᱥᱮᱞᱮᱫ ᱫᱟᱲᱮ ᱠᱟᱣᱫᱟ᱾ ᱚᱱᱟ ᱦᱚᱛᱮᱡ ᱛᱮ ᱟᱫᱚ ᱥᱟᱦᱮᱵᱟᱜ ᱦᱚᱲᱢᱚ ᱪᱮᱫ ᱞᱮᱠᱟ, ᱱᱟᱯᱟᱭᱮᱱᱟ ᱥᱮ ᱵᱟᱝ, ᱚᱲᱟᱜ ᱮ ᱨᱩᱣᱟᱹᱲᱮᱱᱟ ᱥᱮ ᱵᱟᱝ, ᱚᱱᱟ ᱠᱷᱚᱵᱚᱨ ᱵᱟᱹᱧ ᱵᱟᱰᱟᱭᱮᱫ ᱛᱟᱦᱮᱱᱟ᱾ ᱟᱫᱚ ᱡᱟᱭᱦᱳᱠ, ᱞᱚᱠᱠᱷᱤ ᱱᱟᱨᱟᱭᱚᱱ ᱠᱤᱥᱠᱩ ᱜᱚᱢᱠᱮ ᱚᱱᱟ ᱵᱟᱰᱟᱭ ᱦᱚᱪᱚ ᱠᱤᱫᱤᱧᱟ, ᱥᱠᱨᱤᱱᱥᱚᱴ ᱵᱷᱤᱰᱤᱭᱳᱧ ᱧᱮᱞ ᱠᱮᱫᱟ᱾ ᱟᱫᱚ ᱢᱟ ᱟᱨᱦᱚᱸ ᱞᱚᱜᱚᱱ ᱛᱮ ᱱᱟᱯᱟᱭ ᱛᱮ ᱜᱚᱢᱠᱮ ᱯᱷᱟᱨᱪᱟ ᱠᱟᱛᱮ ᱱᱟᱯᱟᱭ ᱠᱟᱛᱮ ᱚᱲᱟᱜ ᱮ ᱨᱩᱣᱟᱹᱲ ᱛᱟᱵᱚᱱ ᱢᱟ, ᱟᱨ ᱟᱵᱚᱣᱟᱜ ᱠᱟᱹᱢᱤ ᱠᱚ ᱟᱨᱦᱚᱸ ᱱᱟᱯᱟᱭ ᱛᱮ ᱪᱟᱞᱟᱜ ᱢᱟ, ᱫᱤᱥ ᱦᱩᱫᱤᱥ ᱮ ᱮᱢᱟ ᱵᱚᱱᱟ᱾ ᱱᱤᱭᱟᱹ ᱟᱥ ᱫᱚᱦᱚ ᱠᱟᱛᱮ ᱜᱮ ᱠᱟᱛᱷᱟᱧ ᱢᱩᱪᱟᱹᱫ ᱠᱮᱫᱟ᱾ ᱢᱟ ᱥᱟᱱᱟᱢ ᱠᱚ ᱡᱚᱦᱟᱨ᱾ ᱢᱟ ᱡᱚᱦᱟᱨ ᱜᱮ, ᱟᱭᱢᱟ ᱟᱭᱢᱟ ᱥᱟᱨᱦᱟᱣ ᱟᱵᱚ ᱡᱚᱜᱚᱫᱤᱥ ᱢᱩᱨᱢᱩ ᱜᱚᱢᱠᱮ᱾ ᱴᱷᱤᱠ ᱜᱮᱭᱟ, ᱢᱟ ᱟᱫᱚ ᱚᱱᱠᱟ ᱜᱮ ᱯᱟᱹᱨᱤ ᱯᱟᱹᱨᱤ ᱛᱮ ᱠᱟᱛᱷᱟ ᱠᱚᱵᱚᱱ ᱫᱚᱦᱚ ᱤᱫᱤ ᱢᱟ᱾ ᱦᱚᱞᱟ 21 ᱯᱷᱮᱵᱽᱨᱩᱣᱟᱨᱤ ᱛᱟᱦᱮᱸ ᱠᱟᱱᱟ ᱟᱱᱛᱚᱨᱡᱟᱛᱤᱠ ᱢᱟᱛᱨᱤᱵᱷᱟᱥᱟ ᱫᱤᱵᱚᱥ, ᱟᱨ ᱚᱱᱟᱨᱮ ᱡᱷᱟᱲᱠᱷᱚᱸᱰ ᱨᱮ ᱟᱹᱰᱤᱜᱟᱱ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱰᱤᱥᱤ ᱢᱟᱨᱯᱷᱚᱛ ᱡᱷᱟᱲᱠᱷᱚᱸᱰ ᱥᱚᱨᱠᱟᱨ ᱴᱷᱮᱱ ᱢᱤᱫᱴᱟᱝ ᱜᱮᱯᱚᱱ, ᱚᱱᱟ ᱠᱩᱞ ᱠᱟᱹᱢᱤ ᱦᱚᱨᱟ ᱦᱚᱸ ᱯᱩᱨᱟᱹᱣ ᱠᱟᱱᱟ᱾ ᱟᱨ ᱛᱮᱦᱮᱧ ᱡᱷᱟᱲᱠᱷᱚᱸᱰ ᱨᱮᱱᱟᱜ ᱟᱹᱰᱤᱜᱟᱱ ᱯᱮᱯᱟᱨ ᱠᱚᱨᱮ ᱦᱤᱱᱫᱤ ᱯᱮᱯᱟᱨ ᱠᱚᱨᱮ ᱪᱷᱟᱯᱟ ᱧᱚᱜ ᱠᱟᱱᱟ᱾ ᱟᱫᱚ ᱪᱮᱫ ᱞᱮᱠᱟ ᱠᱚ ᱪᱷᱟᱯᱟ ᱥᱚᱫᱚᱨ ᱠᱟᱜᱼᱟ, ᱡᱟᱦᱟᱸ ᱞᱮᱠᱟ ᱟᱵᱚ ᱰᱤᱢᱟᱱᱰ ᱠᱚᱵᱚ ᱫᱚᱦᱚ ᱞᱮᱫᱟ ᱚᱱᱠᱟ ᱥᱮ ᱵᱟᱝ, ᱡᱷᱟᱲᱠᱷᱚᱸᱰ ᱨᱮᱱ ᱞᱤᱰᱟᱨ ᱠᱚ ᱛᱷᱚᱲᱟ ᱚᱱᱟ ᱪᱮᱛᱟᱱ ᱨᱮᱦᱚᱸ ᱛᱷᱚᱲᱟ ᱵᱚ ᱨᱚᱲ ᱧᱚᱜ ᱞᱮᱠᱷᱟᱱ ᱵᱮᱥᱚᱜᱚᱜᱼᱟ᱾ ᱦᱤᱱᱫᱤ ᱫᱚ ᱱᱟᱜ ᱠᱷᱟᱱ ᱡᱚᱛᱚ ᱦᱚᱲ ᱚᱱᱠᱟ ᱫᱚ ᱯᱟᱲᱦᱟᱣ ᱦᱚᱸ ᱵᱟᱝ ᱵᱟᱰᱟᱭᱟ, ᱛᱚ ᱚᱱᱟᱛᱮ ᱵᱚᱞᱮ ᱚᱱᱟ ᱛᱷᱚᱲᱟ ᱵᱚ ᱨᱤᱯᱳᱨᱴ ᱧᱚᱜ ᱞᱮᱠᱷᱟᱱ ᱵᱮᱥᱚᱜᱚᱜᱼᱟ᱾ ᱢᱟ ᱥᱟᱱᱟᱢ ᱠᱚ ᱡᱚᱦᱟᱨ᱾ ᱛᱮᱦᱮᱧᱟᱜ ᱡᱩᱢ ᱢᱤᱴᱤᱝ ᱨᱮ ᱡᱚᱲᱟᱣ ᱟᱠᱟᱱ ᱟᱵᱚᱭᱤᱡ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ ᱥᱟᱶᱛᱮ ᱢᱮᱰᱟᱢ ᱥᱩᱢᱤᱛᱨᱟ ᱢᱩᱨᱢᱩ, ᱤᱱᱟᱹ ᱥᱟᱶᱛᱮ ᱮᱭᱟᱭ ᱨᱟᱡᱽ ᱨᱮᱱ ᱡᱟᱦᱟᱸ ᱛᱤᱱᱟᱹᱜ ᱵᱚᱱ ᱡᱚᱲᱟᱣ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱟᱨ ᱡᱚᱦᱟᱨ᱾ ᱟᱫᱚ ᱡᱟᱦᱟᱸ ᱟᱵᱚᱣᱟᱜ ᱡᱟᱦᱟᱸ ᱠᱟᱹᱢᱤ ᱦᱚᱨᱟ ᱥᱮ ᱟᱵᱚᱣᱟᱜ ᱞᱚᱠᱠᱷᱚ ᱥᱮ ᱴᱟᱨᱜᱮᱴ, ᱡᱟᱦᱟᱸ ᱟᱵᱚᱭᱤᱡ ᱡᱤᱣᱮᱫ ᱵᱚᱸᱜᱟ ᱟᱵᱚ ᱡᱟᱦᱟᱸ ᱞᱮᱠᱟ ᱜᱟᱭᱤᱰᱞᱟᱭᱤᱱ ᱠᱚᱭ ᱥᱟᱢᱟᱝ ᱟᱠᱟᱫ ᱵᱚᱱᱟ, ᱚᱱᱟ ᱟᱫᱷᱟᱨ ᱛᱮᱜᱮ ᱡᱟᱦᱟᱸ ᱛᱤᱱᱟᱹᱜ ᱠᱟᱹᱢᱤ ᱦᱚᱨᱟ ᱠᱚ ᱮᱭᱟᱭ ᱨᱟᱡᱽ ᱨᱮᱜᱮ ᱪᱟᱞᱟᱜ ᱠᱟᱱ ᱛᱟᱵᱚᱱᱟ ᱠᱚᱢ ᱵᱮᱥᱤ᱾ ᱟᱫᱚ ᱥᱳᱥᱟᱞ ᱢᱤᱰᱤᱭᱟ ᱠᱚ ᱛᱟᱞᱟᱛᱮ, ᱯᱨᱤᱱᱴ ᱢᱤᱰᱤᱭᱟ ᱠᱚ ᱛᱟᱞᱟᱛᱮ ᱧᱮᱞ ᱧᱟᱢᱚᱜ ᱠᱟᱱ ᱜᱮᱭᱟ ᱠᱤᱪᱷᱩ ᱫᱚ ᱠᱟᱹᱢᱤᱭᱮᱫ ᱛᱟᱵᱚᱱ ᱜᱮᱭᱟ ᱠᱚ ᱥᱮᱸᱜᱮᱞ ᱠᱟᱹᱢᱤᱭᱟᱹ ᱠᱚ ᱟᱵᱚᱨᱮᱱ᱾ ᱟᱫᱚ ᱡᱟᱦᱟᱸ ᱛᱤᱱᱟᱹᱜ ᱠᱟᱹᱢᱤ ᱞᱟᱹᱠᱛᱤ ᱠᱟᱱᱟ ᱩᱱᱟᱹᱜ ᱦᱚᱭᱛᱳ ᱵᱟᱝ ᱦᱩᱭᱩᱜᱚᱜ ᱠᱟᱱ ᱨᱮᱦᱚᱸ ᱠᱚᱢ ᱵᱮᱥᱤ ᱠᱟᱹᱢᱤ ᱫᱚ ᱪᱟᱞᱟᱜ ᱠᱟᱱ ᱞᱮᱠᱟ ᱜᱮ ᱧᱮᱞᱚᱜ ᱠᱟᱱᱟ᱾ ᱟᱨ ᱡᱟᱦᱟᱸ ᱞᱮᱠᱟ ᱞᱚᱠᱠᱷᱤᱱᱟᱨᱟᱭᱚᱱ ᱠᱤᱥᱠᱩ ᱜᱚᱢᱠᱮ ᱞᱟᱹᱭ ᱠᱮᱫᱟ ᱡᱮ ᱡᱷᱟᱲᱠᱷᱚᱸᱰ ᱨᱮᱭᱟᱜ ᱟᱹᱰᱤᱜᱟᱱ ᱮᱨᱤᱭᱟ ᱨᱮᱭᱟᱜ ᱜᱮ ᱯᱮᱯᱟᱨ ᱦᱳᱣᱟᱴᱥᱮᱯ ᱜᱨᱩᱯ ᱨᱮ ᱥᱟᱢᱟᱝ ᱠᱟᱱᱟ᱾ ᱚᱱᱟ ᱫᱚ ᱤᱧ ᱦᱚᱧ ᱧᱮᱞ ᱟᱠᱟᱫ ᱜᱮᱭᱟ, ᱥᱟᱸᱜᱮ ᱠᱟᱜᱚᱡᱽ ᱨᱮ ᱚᱱᱟ ᱚᱞ ᱢᱮᱱᱟᱜᱼᱟ᱾ ᱛᱟᱛᱮ ᱠᱟᱹᱢᱤ ᱦᱚᱨᱟ ᱫᱚ ᱠᱚᱢ ᱵᱮᱥᱤ ᱠᱚ ᱠᱟᱹᱢᱤᱭᱮᱫ ᱛᱟᱵᱚᱱ ᱜᱮᱭᱟ᱾ ᱟᱫᱚ ᱮᱱᱛᱮ ᱨᱮᱦᱚᱸ ᱟᱵᱚ ᱱᱚᱣᱟ ᱡᱩᱢ ᱨᱮ ᱱᱟᱦᱟᱜ ᱨᱤᱯᱳᱨᱴ ᱠᱚ ᱚᱱᱠᱟ ᱵᱟᱵᱚᱱ ᱥᱟᱢᱟᱝ ᱫᱟᱲᱮᱭᱟᱜ ᱠᱟᱱᱟ᱾ ᱚᱱᱟ ᱠᱚ ᱠᱟᱨᱚᱱ ᱛᱮᱜᱮ ᱱᱚᱜᱼᱚᱭ ᱡᱩᱢ ᱫᱚ ᱦᱟᱸᱜ ᱟᱹᱰᱤ ᱛᱷᱤᱨ ᱛᱷᱟᱨ ᱛᱟᱦᱮᱱ ᱠᱟᱱᱟ᱾ ᱟᱫᱚ ᱱᱚᱣᱟ, ᱢᱟᱱᱮ, ᱱᱚᱣᱟ ᱛᱷᱤᱨ ᱛᱟᱦᱮᱱ ᱠᱷᱟᱡ ᱫᱚ ᱡᱟᱦᱟᱸᱭ ᱠᱚ ᱱᱟᱣᱟ ᱦᱚᱲ ᱠᱚᱠᱚ ᱡᱚᱲᱟᱜ ᱠᱟᱱ ᱛᱟᱵᱚᱱᱟ, ᱯᱨᱚᱛᱮᱠ ᱢᱤᱴᱤᱝ ᱨᱮᱫᱚ ᱚᱱᱟ ᱵᱚᱱ ᱞᱟᱹᱭᱫᱟ ᱡᱮ ᱥᱤᱸᱜᱟᱹᱲ 8 ᱵᱟᱡᱮ ᱠᱷᱚᱱ 10 ᱵᱟᱡᱮ ᱡᱟᱦᱟᱸ ᱡᱩᱢ ᱢᱤᱴᱤᱝ ᱢᱮᱱᱟᱜ ᱛᱟᱵᱚᱱᱟ, ᱚᱱᱟᱨᱮ ᱥᱟᱸᱜᱮ ᱥᱟᱱᱟᱢ ᱠᱚᱵᱚᱱ ᱡᱚᱲᱟᱜ ᱢᱟ᱾ ᱚᱱᱟ ᱠᱟᱛᱷᱟ ᱫᱚᱵᱚᱱ ᱞᱟᱹᱭ ᱟᱠᱚ ᱠᱟᱱᱟ᱾ ᱟᱨ ᱢᱤᱴᱤᱝ ᱨᱮ ᱟᱵᱚ ᱠᱚᱦᱚᱸ ᱵᱚᱱ ᱡᱚᱲᱟᱣ ᱠᱚᱜ ᱠᱟᱱᱟ, ᱚᱛᱷᱚᱪᱚ ᱨᱤᱯᱳᱨᱴᱤᱝ ᱠᱚ ᱵᱟᱝ ᱦᱩᱭᱩᱜ ᱠᱟᱱᱟ, ᱜᱟᱞᱢᱟᱨᱟᱣ ᱠᱚ, ᱠᱟᱛᱷᱟ ᱠᱚ ᱵᱟᱵᱚᱱ ᱫᱚᱦᱚᱭᱮᱫᱟ᱾ ᱟᱨ ᱱᱚᱣᱟ ᱢᱟᱱᱮ ᱵᱚᱱ ᱵᱚᱫᱚᱞ ᱧᱚᱜ ᱞᱮᱠᱷᱟᱱ ᱱᱟᱯᱟᱭᱚᱜᱼᱟ᱾ ᱠᱟᱨᱚᱱ ᱛᱟᱦᱮᱱ ᱠᱟᱱ ᱜᱮᱭᱟ ᱵᱚᱱ ᱪᱚ, ᱚᱛᱷᱚᱪᱚ ᱨᱤᱯᱳᱨᱴ ᱠᱚᱫᱚ ᱵᱟᱵᱚᱱ ᱞᱟᱹᱭᱫᱟ, ᱠᱟᱛᱷᱟ ᱠᱚᱫᱚ ᱵᱟᱵᱚᱱ ᱥᱟᱢᱟᱝ ᱮᱫᱟ᱾ ᱟᱫᱚ ᱡᱟᱦᱟᱸ ᱵᱚᱱ ᱠᱟᱹᱢᱤ ᱠᱟᱱᱟ, ᱡᱟᱦᱟᱸ ᱛᱤᱱᱟᱹᱜ ᱜᱟᱱ ᱠᱟᱹᱢᱤ ᱥᱚᱢᱵᱷᱚᱵ ᱦᱩᱭ ᱠᱟᱱᱟ, ᱤᱱᱟᱹᱜ ᱜᱟᱱ ᱜᱮ ᱡᱩᱫᱤ ᱵᱚᱱ ᱨᱤᱯᱳᱨᱴ ᱠᱟᱜ ᱠᱷᱟᱱ, ᱟᱸᱡᱚᱢ ᱦᱚᱲ ᱠᱚᱦᱚᱸ ᱢᱚᱡᱽ ᱠᱚ ᱟᱸᱡᱚᱢᱟ᱾ ᱟᱨ ᱟᱠᱚ ᱦᱚᱸ ᱚᱱᱟ ᱮᱨᱤᱭᱟ ᱨᱮᱱ ᱡᱟᱦᱟᱸᱭ ᱠᱚ ᱠᱟᱹᱢᱤ ᱠᱟᱱᱟ, ᱩᱱᱠᱩ ᱦᱚᱸ ᱠᱩᱥᱤ ᱧᱚᱜ ᱠᱚ ᱵᱩᱡᱷᱟᱹᱣᱟ, ᱵᱟᱝ ᱟᱞᱮ ᱞᱮ ᱱᱤᱱᱟᱹᱜ ᱜᱟᱱ ᱞᱮ ᱠᱟᱹᱢᱤ ᱞᱮᱫᱟ, ᱥᱮ ᱱᱤᱭᱟᱹ ᱠᱚ ᱠᱟᱹᱢᱤ ᱞᱮ ᱥᱟᱵ ᱞᱮᱫᱟ, ᱟᱞᱮᱭᱟᱜ ᱠᱚ ᱨᱤᱯᱳᱨᱴ ᱠᱮᱫ ᱛᱟᱞᱮᱭᱟ, ᱥᱮ ᱥᱟᱸᱜᱮ ᱦᱚᱲ ᱠᱚ ᱟᱸᱡᱚᱢ ᱠᱮᱫ ᱛᱟᱞᱮᱭᱟ᱾ ᱛᱚ ᱩᱱᱠᱩ ᱦᱚᱸ ᱛᱷᱚᱲᱟ ᱠᱩᱥᱤ ᱠᱚ ᱵᱩᱡᱷᱟᱹᱣᱟ᱾ ᱟᱨ ᱟᱵᱚ ᱡᱟᱦᱟᱸᱭ ᱵᱚᱱ ᱟᱸᱡᱚᱢ ᱠᱟᱱᱟ, ᱟᱸᱡᱚᱢ ᱠᱟᱛᱮ ᱦᱚᱸ ᱢᱚᱡᱽ ᱵᱩᱡᱷᱟᱹᱜᱼᱟ, ᱵᱟᱝ ᱦᱚᱭᱛᱳ ᱤᱧ ᱵᱟᱹᱧ ᱥᱚᱸᱜᱮ ᱫᱟᱲᱮ ᱠᱟᱣᱫᱟ ᱥᱮ ᱵᱟᱹᱧ ᱠᱟᱹᱢᱤ ᱫᱟᱲᱮ ᱠᱟᱣᱫᱟ, ᱠᱤᱱᱛᱩ ᱟᱞᱮ ᱨᱮᱱ ᱟᱨ ᱡᱟᱦᱟᱸᱭ ᱠᱚ ᱠᱟᱹᱢᱤ ᱠᱟᱱᱟ, ᱱᱚᱜᱼᱚᱭ ᱠᱚ ᱠᱟᱹᱢᱤᱭᱮᱫ ᱠᱟᱱ ᱜᱮᱭᱟ᱾ ᱤᱱᱟᱹ ᱥᱟᱶᱛᱮ ᱱᱚᱣᱟ ᱱᱚᱜᱼᱚᱭ ᱥᱤᱸᱜᱟᱹᱲᱟᱜ ᱡᱩᱢ ᱢᱤᱴᱤᱝ ᱨᱮ ᱟᱹᱰᱤ ᱥᱟᱸᱜᱮ ᱟᱵᱚ ᱥᱮᱸᱜᱮᱞ ᱵᱟᱲᱟ ᱪᱷᱟᱹᱰᱤ ᱠᱟᱛᱮ ᱨᱮᱦᱚᱸ ᱮᱴᱟᱜ ᱠᱚᱦᱚᱸ ᱟᱵᱚᱣᱟᱜ ᱱᱚᱜᱼᱚᱭ ᱡᱮ ᱫᱤᱱ ᱦᱤᱞᱳᱜ ᱡᱟᱦᱟᱸ ᱠᱚᱵᱚᱱ ᱪᱟᱨᱪᱟᱭᱮᱜᱼᱟ, ᱜᱟᱞᱢᱟᱨᱟᱣᱮᱜᱼᱟ, ᱱᱚᱣᱟ ᱠᱚ ᱟᱸᱡᱚᱢ ᱞᱟᱹᱜᱤᱫ ᱛᱮ ᱟᱵᱚᱨᱮᱱ ᱵᱤᱨᱳᱫᱷᱤ ᱠᱚᱦᱚᱸ ᱱᱚᱰᱮ ᱠᱚ ᱵᱚᱞᱚ ᱠᱚᱜ ᱠᱟᱱᱟ, ᱡᱩᱢ ᱨᱮᱠᱚ ᱡᱚᱲᱟᱣ ᱠᱚᱜ ᱠᱟᱱᱟ᱾ ᱟᱨ ᱩᱱᱠᱩ ᱴᱷᱮᱱ ᱦᱚᱸ ᱛᱟᱦᱞᱮ ᱚᱱᱟ ᱢᱤᱫᱴᱟᱝ ᱵᱟᱰᱟᱭ ᱛᱟᱦᱮᱱᱚᱜᱼᱟ ᱡᱮ ᱱᱚᱜᱼᱚᱭ ᱱᱩᱠᱩ ᱦᱚᱸ ᱫᱤᱱ ᱦᱤᱞᱳᱜ ᱜᱮ ᱵᱤᱵᱷᱤᱱᱱᱚ ᱡᱟᱭᱜᱟ ᱨᱮ ᱟᱠᱚᱣᱟᱜ ᱵᱤᱵᱷᱤᱱᱱᱚ ᱞᱮᱠᱟᱱᱟᱜ ᱠᱚᱨᱢᱚᱥᱩᱪᱤ ᱠᱚ ᱠᱚᱨᱟᱣ ᱤᱫᱤᱭᱮᱫ ᱠᱟᱱ ᱜᱮᱭᱟ᱾ ᱛᱚ ᱤᱱᱠᱟ ᱛᱮᱦᱚᱸ ᱩᱱᱠᱩ ᱫᱤᱱᱟᱹᱢ ᱢᱟᱠᱚ ᱛᱟᱦᱮᱱ ᱠᱟᱱ ᱜᱮᱭᱟ, ᱟᱸᱡᱚᱢ ᱦᱚᱸᱠᱚ ᱟᱸᱡᱚᱢᱮᱫ ᱠᱟᱱ ᱜᱮᱭᱟ᱾ ᱟᱨ ᱠᱟᱹᱢᱤ ᱠᱚᱦᱚᱸ ᱠᱚ ᱟᱸᱡᱚᱢ ᱞᱮᱠᱷᱟᱱ ᱫᱚ, ᱢᱟᱱᱮ, ᱩᱱᱠᱩ ᱦᱚᱸ ᱦᱚᱭᱛᱳ ᱵᱟᱹᱭ ᱵᱟᱹᱭ ᱛᱮ ᱟᱵᱚ ᱥᱚᱸᱜᱮ ᱜᱟᱛᱮᱜ ᱨᱮᱭᱟᱜ ᱠᱚ ᱪᱮᱥᱴᱟᱭᱟ᱾ ᱜᱟᱛᱮᱜ ᱢᱚᱱᱳᱵᱷᱟᱵ ᱠᱟᱛᱮ ᱫᱚ ᱡᱩᱫᱤᱭᱳ ᱡᱩᱢ ᱨᱮ ᱵᱟᱠᱚ ᱡᱚᱲᱟᱣ ᱠᱚᱜ ᱠᱟᱱᱟ, ᱩᱱᱠᱩ ᱫᱚᱠᱚ ᱡᱚᱲᱟᱣ ᱠᱚᱜ ᱠᱟᱱᱟ ᱟᱠᱚᱨᱮᱱ ᱞᱤᱰᱟᱨ ᱠᱚ ᱟᱵᱚ ᱡᱟᱦᱟᱸ ᱵᱚᱱ ᱜᱟᱞᱢᱟᱨᱟᱣ ᱠᱟᱱᱟ, ᱚᱱᱟ ᱵᱟᱰᱟᱭ ᱦᱚᱪᱚ ᱠᱚ ᱞᱟᱹᱜᱤᱫ ᱛᱮ, ᱱᱚᱸᱰᱮ ᱠᱷᱚᱱ ᱩᱱᱠᱩ ᱛᱚᱛᱛᱷᱚ ᱥᱚᱝᱜᱨᱚᱦᱚᱭ ᱞᱟᱹᱜᱤᱫ ᱛᱮ ᱱᱩᱠᱩ ᱠᱚ ᱵᱷᱮᱡᱟ ᱠᱟᱠᱚ ᱠᱟᱱᱟ, ᱱᱚᱸᱰᱮ ᱠᱚ ᱵᱚᱞᱚ ᱛᱟᱦᱮᱱ ᱠᱟᱱᱟ᱾ ᱛᱚ ᱮᱱᱛᱮ ᱨᱮᱦᱚᱸ ᱡᱟᱦᱟᱸ ᱠᱟᱹᱢᱤ ᱦᱚᱨᱟ ᱠᱚ ᱦᱩᱭᱩᱜ ᱠᱟᱱᱟ, ᱚᱱᱟ ᱠᱚ ᱵᱟᱰᱟᱭ ᱞᱮᱠᱷᱟᱱ ᱫᱚ ᱚᱥᱩᱵᱤᱫᱷᱟ ᱵᱟᱹᱱᱩᱜᱼᱟ᱾ ᱟᱨ ᱥᱟᱸᱜᱮ ᱯᱮᱯᱟᱨ ᱨᱮ ᱤᱧ ᱦᱚᱧ ᱧᱮᱞ ᱠᱮᱫᱟ ᱦᱳᱣᱟᱴᱥᱮᱯ ᱨᱮ, ᱡᱷᱟᱲᱠᱷᱚᱸᱰ ᱵᱟᱞᱟ ᱵᱮᱥ ᱠᱚ ᱪᱷᱚᱵᱤ ᱟᱠᱟᱫ ᱠᱚᱣᱟ, ᱯᱷᱳᱴᱳ ᱠᱚ ᱥᱟᱢᱟᱝ ᱠᱟᱫᱟ, ᱯᱮᱯᱟᱨ, ᱦᱳᱣᱟᱴᱥᱮᱯ ᱨᱮᱠᱚ ᱯᱟᱥᱱᱟᱣ ᱠᱟᱜ ᱠᱚᱨᱮ, ᱯᱷᱮᱥᱵᱩᱠ ᱠᱚᱨᱮ ᱦᱚᱸ᱾ ᱟᱫᱚ ᱡᱷᱟᱲᱠᱷᱚᱸᱰ ᱨᱮᱱ ᱡᱟᱦᱟᱸᱭ ᱞᱤᱰᱟᱨ ᱠᱚ ᱢᱮᱱᱟᱜ ᱠᱚ ᱛᱟᱵᱚᱱᱟ, ᱛᱷᱚᱲᱟ ᱯᱮ ᱞᱟᱹᱭ ᱧᱚᱜ ᱞᱮᱠᱷᱟᱱ ᱚᱱᱟ ᱛᱷᱚᱲᱟ ᱵᱟᱛᱨᱟᱣ ᱧᱚᱜ ᱟᱸᱡᱚᱢ ᱠᱚᱜᱼᱟ ᱥᱮ ᱵᱩᱡᱷᱟᱹᱣ ᱠᱚᱜᱼᱟ᱾ ᱟᱫᱚ ᱢᱟᱥᱮ ᱡᱟᱦᱟᱸᱭ ᱠᱚ ᱡᱷᱟᱲᱠᱷᱚᱸᱰ ᱵᱟᱞᱟ ᱢᱮᱱᱟᱜ ᱯᱮᱭᱟ, ᱛᱷᱚᱲᱟ ᱯᱮ ᱞᱟᱹᱭ ᱧᱚᱜ ᱞᱮᱠᱷᱟᱱ ᱦᱚᱸ ᱱᱟᱯᱟᱭ ᱠᱚᱜᱼᱟ᱾ ᱛᱷᱚᱲᱟ ᱵᱚᱱ ᱵᱟᱰᱟᱭ ᱧᱚᱜ ᱠᱮᱭᱟ ᱡᱟᱦᱟᱸ ᱞᱮᱠᱟᱱ ᱠᱚᱨᱢᱚᱥᱩᱪᱤ ᱟᱯᱮ ᱥᱮᱫ ᱠᱷᱚᱱ ᱥᱟᱯᱲᱟᱣ ᱛᱟᱦᱮᱸ ᱠᱟᱱᱟ, ᱯᱮᱯᱟᱨ ᱵᱟᱞᱟ ᱚᱱᱟ ᱴᱷᱤᱠ ᱴᱷᱟᱠ ᱠᱚ ᱚᱞ ᱠᱟᱜᱼᱟ ᱥᱮ ᱵᱟᱝᱟ, ᱥᱮ ᱪᱮᱫ ᱞᱮᱠᱟ ᱵᱟᱰᱟᱭᱚᱜᱼᱟ ᱢᱤᱫᱴᱟᱝ᱾ ᱴᱷᱤᱠ ᱜᱮᱭᱟ, ᱢᱟ ᱡᱚᱦᱟᱨ᱾ ᱦᱮᱸ ᱜᱚᱢᱠᱮ, ᱡᱚᱦᱟᱨ ᱜᱮ᱾ ᱟᱸᱡᱚᱢᱚᱜ ᱠᱟᱱᱟ? ᱟᱹᱰᱤ ᱵᱮᱥ ᱟᱸᱡᱚᱢᱚᱜ ᱠᱟᱱᱟ᱾ ᱟᱸᱡᱚᱢᱚᱜ ᱠᱟᱱᱟ ᱜᱚᱢᱠᱮ᱾ ᱦᱮᱸ, ᱡᱚᱦᱟᱨ ᱜᱮ᱾ ᱟᱹᱞᱤᱧ ᱡᱟᱭᱨᱟᱢ ᱥᱚᱨᱮᱱ, ᱡᱷᱟᱲᱠᱷᱚᱸᱰ, ᱵᱳᱠᱟᱨᱳ ᱠᱷᱚᱱ᱾ ᱟᱫᱚ ᱱᱚᱜᱼᱚᱭ ᱡᱟᱦᱟᱸ ᱦᱚᱞᱟ ᱟᱵᱚ ᱟᱱᱛᱟᱨᱨᱟᱥᱴᱨᱤᱭᱚ ᱢᱟᱛᱨᱤᱵᱷᱟᱥᱟ ᱫᱤᱵᱚᱥ ᱛᱟᱦᱮᱸ ᱠᱟᱱᱟ, ᱟᱫᱚ ᱚᱱᱠᱟ ᱞᱮᱠᱟᱛᱮ ᱱᱚᱜᱼᱚᱭ ᱡᱟᱦᱟᱸ ᱛᱤᱱᱟᱹᱜ ᱜᱮ ᱡᱟᱭᱜᱟ ᱡᱟᱭᱜᱟ ᱨᱮ ᱱᱚᱜᱼᱚᱭ ᱟᱵᱚ ᱵᱚᱱ ᱦᱩᱭ ᱫᱟᱲᱮᱭᱟᱫᱟ᱾ ᱟᱫᱚ ᱚᱱᱠᱟ ᱞᱮᱠᱟᱛᱮ ᱱᱚᱜᱼᱚᱭ ᱟᱞᱮ ᱠᱷᱟᱥ ᱠᱟᱛᱮ ᱵᱳᱠᱟᱨᱳ ᱨᱮᱫᱚ ᱱᱚᱜᱼᱚᱭ ᱵᱟᱭᱤᱠ ᱨᱮᱞᱤ ᱥᱟᱯᱲᱟᱣ ᱛᱟᱦᱮᱸ ᱠᱟᱱᱟ ᱱᱚᱣᱟ ᱟᱵᱚᱣᱟᱜ ᱟᱱᱛᱟᱨᱨᱟᱥᱴᱨᱤᱭᱚ ᱢᱟᱛᱨᱤᱵᱷᱟᱥᱟ ᱫᱤᱵᱚᱥ ᱨᱮ᱾ ᱱᱚᱜᱼᱚᱭ ᱦᱚᱞᱟ ᱦᱚᱸ ᱨᱤᱯᱳᱨᱴ ᱠᱚᱫᱚ ᱦᱩᱭ ᱞᱮᱱ ᱜᱮᱭᱟ, ᱢᱟᱱᱮ ᱟᱞᱮ ᱱᱚᱜᱼᱚᱭ ᱡᱤᱱᱟ ᱢᱳᱲ ᱛᱤᱞᱠᱟᱹ ᱢᱩᱨᱢᱩ ᱪᱚᱠ ᱠᱷᱚᱱ ᱱᱟᱭᱟ ᱢᱳᱲ ᱵᱤᱨᱥᱟ ᱢᱩᱱᱰᱟ ᱪᱚᱠ ᱫᱷᱟᱹᱵᱤᱡ ᱟᱵᱚᱣᱟᱜ ᱵᱟᱭᱤᱠ ᱨᱮᱞᱤ ᱛᱟᱦᱮᱸ ᱠᱟᱱᱟ᱾ ᱟᱨ ᱚᱱᱠᱟ ᱫᱚ ᱟᱵᱚ ᱥᱟᱸᱜᱮ ᱵᱟᱝ ᱨᱮᱦᱚᱸ 200-250 ᱦᱚᱲ ᱫᱚᱵᱚ ᱟᱵᱚ ᱵᱚᱱ ᱛᱟᱦᱮᱸ ᱠᱟᱱ ᱜᱮᱭᱟ᱾ ᱟᱨ ᱚᱱᱠᱟ ᱠᱟᱛᱮ ᱟᱵᱚ ᱟᱹᱰᱤ ᱵᱮᱥ ᱵᱟᱭᱤᱠ ᱨᱮᱞᱤ ᱠᱚᱫᱚ ᱦᱩᱭᱮᱱ ᱜᱮᱭᱟ᱾ ᱟᱨ ᱤᱱᱟᱹ ᱛᱟᱭᱚᱢ ᱟᱵᱚ DC ᱦᱚᱸ ᱵᱚᱱ ᱮᱢᱟᱫᱮ ᱜᱮᱭᱟ ᱜᱮᱭᱟᱯᱚᱱ᱾ ᱟᱫᱚ ᱦᱚᱞᱟ ᱧᱩᱛ ᱧᱚᱜ ᱮᱱ ᱜᱮᱭᱟ, ᱮᱱᱛᱮ ᱨᱮᱦᱚᱸ ᱱᱚᱜᱼᱚᱭ ᱱᱤᱭᱩᱡᱽ ᱠᱚᱫᱚ ᱡᱟᱦᱟᱸ ᱱᱚᱜᱼᱚᱭ ᱛᱤᱦᱤᱧᱟᱜ ᱫᱚ ᱟᱹᱰᱤ ᱵᱮᱥ ᱜᱮᱠᱚ ᱪᱷᱟᱯᱟ ᱠᱮᱜᱼᱟ, ᱥᱟᱸᱜᱮ ᱯᱮᱯᱟᱨ ᱨᱮ ᱠᱚ ᱚᱞ ᱠᱮᱫ ᱜᱮᱭᱟ᱾ ᱟᱨ ᱡᱟᱦᱟᱸ ᱟᱵᱚ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱦᱩᱭᱩᱜ ᱢᱟ, ᱱᱚᱝᱠᱟᱱᱚᱜ ᱠᱟᱛᱮ ᱜᱮ ᱟᱹᱰᱤ ᱯᱩᱥᱴᱟᱹᱣ ᱥᱮ ᱢᱟᱱᱮ ᱠᱚ ᱚᱞ ᱠᱮᱜᱼᱟ᱾ ᱡᱷᱟᱲᱠᱷᱚᱸᱰ ᱥᱚᱨᱠᱟᱨ ᱴᱷᱮᱱ ᱠᱷᱚᱡ ᱵᱚ ᱢᱟᱸᱜᱮᱜᱼᱟ ᱢᱮᱱᱛᱮ ᱱᱚᱰᱮ ᱡᱚᱞᱫ ᱥᱮ ᱡᱚᱞᱫ ᱥᱟᱱᱛᱟᱞᱤ ᱨᱟᱡᱽ ᱵᱷᱟᱥᱟ ᱦᱩᱭᱩᱜ ᱢᱟ᱾ ᱟᱫᱚ ᱱᱚᱝᱠᱟ ᱠᱟᱛᱮ ᱜᱮ ᱟᱹᱰᱤ ᱯᱩᱥᱴᱟᱹᱣ ᱥᱟᱺᱦᱤᱡ ᱱᱩᱠᱩ ᱠᱚ ᱚᱞ ᱠᱮᱫ ᱜᱮᱭᱟ, ᱡᱟᱦᱟᱸ ᱟᱵᱚ ᱡᱟᱦᱟᱸ ᱚᱱᱩᱪᱷᱮᱫ ᱡᱚᱭᱨᱟᱢ, ᱦᱮᱞᱳ᱾ 45 ᱞᱮᱠᱟ ᱛᱮᱦᱚᱸ᱾ ᱦᱮᱞᱳ, ᱦᱮᱞᱳ᱾ ᱱᱚᱣᱟ ᱫᱚ ᱡᱚᱭᱨᱟᱢ ᱥᱚᱨᱮᱱ, ᱟᱸᱡᱚᱢᱚᱜ ᱠᱟᱱᱟ? ᱦᱮᱞᱳ, ᱡᱚᱭᱨᱟᱢ ᱥᱚᱨᱮᱱ, ᱟᱸᱡᱚᱢ ᱫᱟᱲᱮᱭᱟᱜ ᱠᱟᱱᱟ? ᱦᱮᱸ, ᱡᱚᱭᱨᱟᱢ᱾ ᱦᱮᱸ ᱢᱮᱰᱟᱢ, ᱠᱟᱴᱟᱣ ᱜᱚᱫ ᱮᱱᱟ, ᱴᱟᱣᱟᱨ ᱚᱠᱟ ᱞᱮᱠᱟ ᱦᱮᱡ ᱞᱮᱱ ᱛᱟᱹᱞᱤᱧ᱾ ᱦᱳᱭ, ᱦᱳᱭ, ᱟᱫᱚ ᱟᱹᱰᱤ ᱵᱮᱥᱮ ᱚᱞ ᱠᱮᱜᱼᱟ, ᱟᱹᱰᱤ ᱵᱮᱥᱮ ᱚᱞ ᱠᱮᱜᱼᱟ᱾ ᱚᱱᱟᱜᱮᱢ ᱨᱚᱲᱮᱭᱟ, ᱪᱮᱫ ᱮ ᱚᱞ ᱟᱠᱟᱜᱼᱟ ᱚᱱᱟ ᱭᱟᱛᱚ ᱨᱤᱰ ᱟᱣᱩᱴ ᱢᱮ, ᱭᱟᱛᱚ ᱯᱚᱭᱮᱱᱴ ᱣᱟᱭᱤᱡ ᱡᱟᱦᱟᱱᱟᱜ, ᱢᱟᱱᱮ ᱟᱹᱰᱤ ᱵᱮᱥ, ᱟᱹᱰᱤ ᱵᱮᱥ ᱢᱟᱱᱮ ᱫᱚ ᱪᱮᱫ ᱵᱮᱥ? ᱯᱚᱭᱮᱱᱴ ᱣᱟᱭᱤᱡ ᱡᱟᱦᱟᱱᱟᱜ ᱛᱷᱚᱲᱟᱢ ᱨᱚᱲ ᱨᱟᱠᱟᱵ ᱞᱮᱠᱷᱟᱱ ᱠᱚ ᱟᱸᱡᱚᱢ ᱨᱮᱠᱚ ᱵᱩᱡᱷᱟᱹᱣᱟ ᱟᱨ ᱠᱩᱥᱤ ᱠᱚ ᱵᱩᱡᱷᱟᱹᱣᱟ ᱠᱤ ᱢᱟᱱᱮ ᱱᱚᱣᱟ ᱱᱚᱣᱟ ᱯᱚᱭᱮᱱᱴ ᱠᱚ ᱦᱟᱭᱞᱟᱭᱤᱴ ᱦᱩᱭᱱᱟ᱾ ᱱᱩᱠᱩ ᱫᱚ ᱡᱟᱦᱟᱸ ᱛᱤᱱᱟᱹᱜ ᱟᱵᱚ ᱵᱚ ᱟᱲᱟᱜ ᱮ ᱠᱟᱱᱟ ᱥᱮ ᱦᱤᱱᱫᱤ ᱵᱟᱞᱟ, ᱚᱱᱟ ᱫᱚ ᱵᱟᱝᱜᱟᱞ ᱦᱚᱸ ᱵᱟᱠᱚ ᱵᱩᱡᱽ ᱫᱟᱲᱮᱭᱟᱜ ᱠᱟᱱᱟ ᱟᱨ ᱩᱲᱤᱥᱥᱟ ᱦᱚᱸ ᱵᱟᱠᱚ ᱵᱩᱡᱽ ᱫᱟᱲᱮᱭᱟᱜ ᱠᱟᱱᱟ᱾ ᱟᱫᱚ ᱭᱟᱛᱚ ᱨᱤᱯᱳᱨᱴ ᱜᱮ ᱨᱤᱰ ᱟᱣᱩᱴ ᱠᱟᱜ ᱢᱮ᱾ ᱟᱪᱪᱷᱟ᱾ ᱦᱳᱭ, ᱤᱱᱟᱹ ᱠᱷᱟᱱ ᱵᱮᱥᱚᱜᱚᱜᱼᱟ᱾ ᱦᱳᱭ᱾ ᱦᱳᱭ᱾ ᱟᱨ ᱚᱱᱟ ᱫᱚ ᱢᱟᱱᱮ 1 ᱢᱤᱱᱤᱴ ᱨᱮ, 2 ᱢᱤᱱᱤᱴ ᱨᱮᱜᱮ ᱛᱚ ᱚᱱᱟ ᱫᱚ ᱪᱟᱵᱟᱜᱼᱟ᱾ ᱟᱪᱪᱷᱟ, ᱴᱷᱤᱠ ᱜᱮᱭᱟ, ᱱᱚᱣᱟ, ᱦᱮᱸ, ᱴᱷᱤᱠ ᱜᱮᱭᱟ ᱢᱮᱰᱟᱢ᱾ ᱟᱫᱚ ᱢᱟᱱᱮ ᱯᱩᱥᱴᱟᱹᱣ ᱧᱚᱜ ᱠᱟᱛᱮ ᱫᱚ ᱱᱚᱝᱠᱟ ᱠᱚ ᱚᱞ ᱠᱮᱜᱼᱟ ᱡᱮ ᱱᱚᱜᱼᱚᱭ ᱟᱵᱚ ᱡᱟᱦᱟᱸ ᱟᱵᱚᱣᱟᱜ ᱟᱱᱛᱚᱨᱨᱟᱥᱴᱨᱤᱭᱚ ᱢᱟᱛᱨᱤᱵᱷᱟᱥᱟ ᱫᱤᱵᱚᱥ ᱠᱟᱱᱟ, ᱱᱚᱣᱟ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱡᱷᱟᱲᱠᱷᱚᱸᱰ ᱨᱮ ᱥᱟᱱᱛᱟᱞᱤ ᱨᱟᱡᱽᱵᱷᱟᱥᱟ, ᱢᱟᱱᱮ ᱯᱨᱚᱛᱷᱚᱢ ᱨᱟᱡᱽᱵᱷᱟᱥᱟ ᱱᱚᱰᱮ ᱫᱚᱨᱡᱟ ᱨᱮᱭᱟᱜ ᱢᱟᱝ ᱞᱟᱹᱭ ᱠᱟᱛᱮ ᱱᱚᱜᱼᱚᱭ ᱵᱟᱭᱤᱠ ᱨᱮᱞᱤ ᱠᱚ ᱦᱩᱭᱮᱜᱼᱟ᱾ ᱟᱨ ᱱᱚᱣᱟ ᱫᱚ ᱱᱚᱜᱼᱚᱭ ᱡᱮᱱᱟ ᱢᱳᱲ, ᱛᱤᱞᱠᱟᱹ ᱢᱩᱨᱢᱩ ᱪᱚᱠ ᱠᱷᱚᱱ ᱱᱟᱭᱟ ᱢᱳᱲ ᱵᱤᱨᱥᱟ ᱢᱩᱱᱰᱟ ᱪᱚᱠ ᱫᱷᱟᱹᱵᱤᱡ, ᱢᱟᱱᱮ ᱵᱟᱭᱤᱠ ᱨᱮᱞᱤ ᱥᱟᱶᱛᱮ ᱩᱯᱟᱭᱩᱠᱛ ᱫᱷᱟᱹᱵᱤᱡ ᱥᱮᱱ ᱠᱟᱛᱮ ᱩᱱᱤ ᱜᱮᱭᱟᱯᱚᱱ ᱮᱢᱟᱭ ᱨᱮᱭᱟᱜ ᱠᱟᱱᱟ ᱢᱩᱠᱷᱭᱚᱢᱚᱱᱛᱨᱤᱭᱟᱜ ᱧᱩᱛᱩᱢ ᱛᱮ᱾ ᱟᱫᱚ ᱚᱱᱠᱟ ᱞᱮᱠᱟᱛᱮ ᱱᱚᱣᱟ ᱫᱚ ᱟᱵᱚ ᱚᱞ ᱫᱚ ᱟᱹᱰᱤ ᱞᱟᱢᱵᱟ ᱪᱚᱣᱲᱟ ᱜᱮ ᱢᱮᱱᱟᱜᱼᱟ, ᱢᱮᱱᱠᱷᱟᱱ ᱱᱚᱣᱟ ᱥᱚᱨᱴᱠᱟᱴ ᱛᱮᱞᱤᱧ ᱞᱟᱹᱭ ᱠᱟᱜ ᱠᱟᱱᱟ᱾ ᱟᱫᱚ ᱱᱚᱝᱠᱟ ᱠᱟᱛᱮ ᱜᱮ ᱱᱚᱣᱟ ᱟᱵᱚ ᱥᱟᱱᱟᱢ ᱯᱮᱯᱟᱨ ᱨᱮᱜᱮ ᱠᱚ ᱚᱞ ᱠᱮᱫ ᱜᱮᱭᱟ᱾ ᱟᱨ ᱱᱚᱜᱼᱚᱭ ᱛᱮᱦᱮᱧ ᱴᱷᱤᱠ ᱜᱮ ᱚᱱᱟ ᱠᱚ ᱪᱷᱟᱯᱟ ᱵᱟᱲᱟᱭᱮᱱᱟ᱾ ᱟᱨ ᱚᱱᱠᱟ ᱫᱚ ᱱᱚᱜᱼᱚᱭ ᱟᱵᱚ ᱫᱩᱢᱠᱟᱹ ᱨᱮᱦᱚᱸ ᱠᱚ ᱮᱢ ᱞᱮᱜᱼᱟ, ᱛᱚ ᱩᱱᱠᱩ ᱠᱚᱣᱟᱜ ᱦᱚᱸ ᱯᱮᱯᱟᱨ ᱨᱮ ᱵᱮᱥ ᱜᱮ ᱪᱷᱟᱯᱟᱭᱮᱱᱟ᱾ ᱚᱱᱠᱟ ᱜᱮ ᱥᱟᱦᱮᱵᱽᱜᱚᱸᱡᱽ ᱨᱮᱦᱚᱸ ᱠᱚ ᱮᱢ ᱞᱮᱜᱼᱟ᱾ ᱟᱨᱮ, ᱵᱮᱥ ᱫᱚ ᱵᱮᱥ ᱟᱠᱟᱱᱟ, ᱵᱮᱥ ᱫᱚ ᱵᱮᱥ ᱟᱠᱟᱱᱟ᱾ ᱪᱮᱫ ᱵᱮᱥ? ᱮᱱᱟᱝ ᱫᱚ ᱵᱮᱥ ᱚᱨ ᱵᱮᱥ᱾ ᱟᱠᱚ ᱠᱚ ᱧᱮᱞᱮᱜᱼᱟ, ᱵᱟᱹᱲᱤᱡ ᱢᱟ ᱵᱟᱝ ᱦᱩᱭ ᱟᱠᱟᱱ ᱜᱮᱭᱟ, ᱵᱮᱥ ᱜᱮ ᱦᱩᱭ ᱟᱠᱟᱱᱟ᱾ ᱪᱮᱫ ᱜᱮ ᱵᱮᱥ? ᱟᱫᱚ ᱵᱟᱢ ᱨᱚᱲ ᱫᱟᱲᱮᱭᱟᱜ ᱠᱷᱟᱱ ᱫᱚ ᱨᱤᱰ ᱟᱣᱩᱴ ᱠᱟᱜ ᱢᱮᱥᱮ᱾ ᱟᱫᱚ ᱤᱭᱟ ᱛᱚ ᱚᱱᱟ, ᱦᱳᱭ, ᱚᱱᱟ ᱡᱮ ᱱᱤᱭᱩᱡᱽ ᱚᱰᱚᱠ ᱟᱠᱟᱱᱟ ᱡᱟᱭᱨᱟᱢ, ᱚᱱᱟᱨᱮ 1, 2, 3, 4 ᱪᱮᱫ ᱯᱚᱭᱮᱱᱴ ᱠᱚ ᱚᱞ ᱟᱠᱟᱱᱟ, ᱚᱱᱟ ᱨᱤᱰ ᱟᱣᱩᱴ ᱠᱟᱜ᱾ खाली एक ही तो हुआ है कि राजभाषा बन। ᱟᱫᱚ ᱢᱟ ᱥᱟᱱᱟᱢ ᱠᱚ ᱡᱚᱦᱟᱨ᱾ ᱤᱧ ᱥᱤᱛᱟᱨᱟᱢ ᱢᱟᱹᱡᱷᱤ᱾ ᱟᱫᱚ ᱱᱚᱜᱼᱚᱭ ᱛᱮᱦᱮᱧ ᱡᱟᱦᱟᱸ ᱯᱮᱯᱟᱨ ᱨᱮ ᱪᱷᱟᱯᱟ ᱟᱠᱟᱱᱟ ᱵᱳᱠᱟᱨᱳ ᱥᱮᱱᱟᱜ, ᱟᱨ ᱱᱚᱜᱼᱚᱭ ᱡᱚᱭᱨᱟᱢ ᱥᱚᱨᱮᱱ ᱛᱤᱠᱤᱱ ᱴᱷᱮᱡ ᱯᱟᱞᱮᱱ ᱚᱱᱟ ᱯᱮᱯᱟᱨ ᱠᱟᱴᱤᱝ ᱠᱚ ᱵᱟᱹᱱᱩᱜᱼᱟ᱾ ᱟᱫᱚ ᱤᱧ ᱛᱟᱵᱚᱱᱤᱧ ᱯᱟᱲᱦᱟᱣ ᱟᱸᱡᱚᱢ ᱟᱵᱚᱱ ᱠᱟᱱᱟ᱾ ᱡᱟᱦᱟᱸ ᱯᱮᱯᱟᱨ ᱨᱮ ᱦᱮᱡ ᱟᱠᱟᱱᱟ ᱥᱮ ᱪᱷᱟᱯᱟ ᱟᱠᱟᱱᱟ, ᱚᱱᱟ ᱤᱧᱤᱧ ᱨᱤᱰ ᱟᱣᱩᱴ ᱟᱵᱚᱱ ᱠᱟᱱᱟ᱾ ᱢᱟ ᱥᱟᱱᱟᱢ ᱠᱚ ᱛᱟᱵᱚᱱ ᱟᱸᱡᱚᱢ ᱯᱮ᱾ ᱟᱸᱡᱚᱢᱚᱜ ᱠᱟᱱᱟ ᱛᱚ? ᱟᱹᱰᱤ ᱵᱮᱥ ᱟᱸᱡᱚᱢᱚᱜ ᱠᱟᱱᱟ ᱜᱚᱢᱠᱮ᱾ ᱦᱳᱭ, ᱟᱫᱚ ᱴᱷᱤᱠ ᱜᱮᱭᱟ, ᱢᱟᱧ ᱯᱟᱲᱦᱟᱣ ᱟᱸᱡᱚᱢ ᱟᱵᱚᱱ ᱠᱟᱱᱟ᱾ आदिवासी सेंगेल अभियान ने बोकारो उपायुक्त को सौंपा ज्ञापन। राज्य सरकार से की संताली को प्रथम राजभाषा बनाने की मांग। ᱵᱷᱤᱛᱨᱤ ᱨᱮ ᱚᱞ ᱟᱠᱟᱱᱟ, ᱱᱚᱣᱟ ᱫᱚ ᱦᱮᱰᱤᱝ ᱠᱟᱱᱟ᱾ ᱵᱷᱤᱛᱨᱤ ᱨᱮ ᱚᱞ ᱟᱠᱟᱱᱟ, आदिवासी सेंगेल अभियान की ओर से शुक्रवार को अंतर्राष्ट्रीय मातृभाषा दिवस पर जेना मोड़ वीर शहीद तिलका मुर्मू चौक से नया मोड़ वीर शहीद बिरसा मुंडा चौक होकर बोकारो उपायुक्त कार्यालय तक बाइक रैली निकाली गई। इसके बाद उपायुक्त बोकारो जाधव विद्या नारायण राव के माध्यम से झारखंड के मुख्यमंत्री हेमंत सोरेन के नाम ज्ञापन पत्र प्रदान किया गया। नेतृत्व सेंगेल बोकारो जिला अध्यक्ष सह बोकारो जोनल हेड सुखदेव मुर्मू ने किया। इससे पहले सभी सेंगेल के नेतागण ने शहीद तिलका मुर्मू व बिरसा मुंडा के प्रतिमा पर माल्यार्पण और पुष्प अर्पित किया। ज्ञापन पत्र में सौंपने वाले में प्रतिनिधिमंडल केंद्रीय संयोजक हराधन मार्डी, प्रदेश अध्यक्ष देवनारायण मुर्मू, प्रदेश संयोजक करमचंद हांसदा, जयराम सोरेन, सुखदेव महिला मोर्चा जिला अध्यक्ष ललिता सोरेन आदि शामिल थे। सुखदेव मुर्मू ने कहा कि झारखंडी आदिवासी भाषाओं में से सबसे बड़ी और अधिक संताली बोली जाती है। इसकी विस्तृत साहित्य और संस्कृति है। सेंगेल के राष्ट्रीय अध्यक्ष पूर्व सांसद सलखन मुर्मू के नेतृत्व में एक लंबी लड़ाई के प्रतिफल 22 दिसंबर 2003 में आठवीं अनुसूची में शामिल कर राष्ट्रीय मान्यता प्राप्त है। हिंदी, बांग्ला, उड़िया आदि भाषाओं की तरह राष्ट्रीय मान्यता प्राप्त है। बाइक रैली में गोपीनाथ मुर्मू, विजय मरांडी, कालीचरण किस्कू, संजय टुडू, राजेश मुर्मू, हुटेल टुडू, करमचंद मुर्मू, उपेंद्र हेम्ब्रम, विजय मार्डी, भूटान बेसरा, कृष्णा किस्कू, नमिता टुडू, सोनी मुर्मू, जगदीश हांसदा, जोगेश्वर मुर्मू, विश्वेश्वर मुर्मू, हरिश्चंद्र मुर्मू, लालचंद टुडू, मोहन सोरेन, हरिनारायण मुर्मू, सूरजमुनि सोरेन, पद्मा सोरेन, संजय बास्के, पानमती बास्के आदि महिलाएं पुरुष शामिल थे। ᱱᱚᱜᱼᱚᱭ ᱱᱟᱝ ᱢᱤᱫᱴᱟᱝ ᱱᱚᱝᱠᱟ ᱠᱚ ᱪᱷᱟᱯᱟ ᱠᱮᱜᱼᱟ ᱟᱨ ᱱᱚᱜᱼᱚᱭ ᱤᱧ ᱨᱤᱰ ᱟᱣᱩᱴ ᱟᱫ ᱵᱚᱱᱟ᱾ ᱟᱨ ᱢᱤᱫᱴᱟᱝ ᱠᱚ ᱪᱷᱟᱯᱟ ᱟᱠᱟᱜᱼᱟ, झारखंड में संताली भाषा को प्रथम राजभाषा बनाने की मांग पर आदिवासी सेंगेल अभियान की बाइक रैली, ᱱᱚᱣᱟ ᱦᱮᱰᱤᱝ ᱠᱟᱱᱟ᱾ ᱚᱱᱠᱟᱜᱮ ᱟᱨ ᱢᱤᱫᱴᱟᱝ ᱦᱮᱰᱤᱝ ᱠᱚ ᱚᱞ ᱟᱠᱟᱜᱼᱟ, संताली को प्रथम राजभाषा बनाने की मांग, मुख्यमंत्री से अपील, डीसी को सौंपा ज्ञापन। ᱱᱚᱣᱟ ᱦᱮᱰᱤᱝ ᱤᱧ ᱯᱟᱲᱦᱟᱣ ᱟᱵᱚᱱ ᱠᱟᱱᱟ᱾ ᱟᱨᱚ ᱢᱤᱫᱴᱟᱝ ᱠᱚ ᱚᱞ ᱟᱠᱟᱫᱼᱟ, संताली को अनुच्छेद 345 के तहत राजभाषा की प्रथम राजभाषा बनाने की मांग, ᱱᱚᱜᱼᱚ ᱱᱚᱝᱠᱟ ᱦᱮᱰᱤᱝ ᱢᱮᱱᱟᱜᱼᱟ᱾ ᱟᱨᱚ ᱢᱤᱫ ᱱᱤᱝᱠᱟᱹᱱ ᱫᱷᱟᱨᱟ ᱜᱮᱭᱟ ᱦᱮᱰᱤᱝ ᱠᱚᱫᱚ᱾ ᱟᱫᱚ ᱱᱚᱜᱼᱚᱭ ᱯᱮᱭᱟ ᱯᱩᱱᱭᱟᱹ ᱦᱮᱰᱤᱝ ᱱᱚᱝᱠᱟ ᱠᱚ ᱚᱞ ᱟᱠᱟᱫᱼᱟ᱾ ᱟᱫᱚ ᱱᱚᱣᱟ ᱠᱚᱜᱮ ᱠᱚ ᱚᱞ ᱟᱠᱟᱫᱼᱟ, ᱱᱚᱣᱟ ᱦᱮᱰᱤᱝ ᱡᱟᱦᱟᱸ ᱞᱤᱧ ᱯᱟᱲᱦᱟᱣᱟᱫ ᱵᱚᱱᱟ, ᱚᱱᱠᱟ ᱜᱮᱠᱚ ᱚᱞ ᱟᱠᱟᱫᱼᱟ ᱱᱚᱣᱟ ᱠᱚᱨᱮ ᱦᱚᱸ᱾ ᱟᱫᱚ ᱢᱟ ᱱᱚᱣᱟᱧ ᱯᱟᱲᱦᱟᱣ ᱟᱸᱡᱚᱢᱟᱫ ᱵᱚᱱᱟ, ᱡᱟᱦᱟᱸ ᱱᱚᱣᱟ ᱡᱷᱟᱲᱠᱷᱚᱸᱰ, ᱱᱚᱣᱟ ᱵᱳᱠᱟᱨᱳ ᱥᱮᱫ ᱨᱮ ᱱᱚᱣᱟ ᱟᱵᱚᱣᱟᱜ ᱥᱮᱸᱜᱮᱞ ᱚᱵᱷᱤᱭᱟᱱ ᱥᱮᱫ ᱠᱷᱚᱱᱟᱜ ᱡᱟᱦᱟᱸ ᱜᱮᱭᱟᱯᱚᱱ ᱮᱢ ᱮᱱᱟ, ᱚᱱᱟᱞᱤᱧ ᱨᱤᱰ ᱟᱣᱩᱴ ᱟᱫ ᱵᱚᱱᱟ᱾ ᱟᱫᱚ ᱢᱟ ᱥᱟᱱᱟᱢ ᱠᱚ ᱥᱮᱸᱜᱮᱞ ᱡᱚᱦᱟᱨ ᱪᱟᱞ ᱠᱟᱛᱮ ᱱᱚᱰᱮ ᱜᱮ ᱟᱹᱞᱤᱧᱟᱜ ᱠᱟᱛᱷᱟ ᱞᱤᱧ ᱢᱩᱪᱟᱹᱫ ᱠᱮᱜᱼᱟ᱾ ᱜᱚᱢᱠᱮ, ᱢᱟ ᱟᱭᱢᱟ ᱟᱭᱢᱟ ᱥᱟᱨᱦᱟᱣ ᱟᱨ ᱡᱚᱦᱟᱨ᱾ ᱱᱚᱜᱼᱚᱭ ᱵᱮᱥ ᱫᱷᱟᱨᱟ ᱱᱤᱛ ᱫᱚ ᱟᱞᱮ ᱠᱚᱦᱚᱸ ᱞᱮ ᱵᱩᱡᱷᱟᱹᱣ ᱧᱟᱢ ᱫᱟᱲᱮᱭᱟᱫᱟ, ᱠᱟᱨᱚᱱ ᱦᱤᱱᱫᱤ ᱫᱚ ᱟᱞᱮ ᱵᱮᱝᱜᱚᱞ ᱵᱟᱞᱟ ᱫᱚ ᱩᱱᱟᱹᱜ ᱢᱚᱡᱽ ᱦᱟᱸᱜ ᱵᱟᱞᱮ ᱩᱨᱩᱢᱟ ᱥᱮ᱾ ᱟᱫᱚ ᱯᱮᱯᱟᱨ ᱢᱟᱞᱮ ᱧᱮᱞᱮᱫ ᱠᱟᱱᱟ, ᱥᱟᱸᱜᱮ ᱪᱷᱟᱯᱟ ᱟᱠᱟᱱᱟ, ᱢᱮᱱᱠᱷᱟᱱ ᱵᱷᱤᱛᱨᱤ ᱪᱮᱫ ᱠᱚ ᱱᱟᱦᱟᱜ ᱚᱞ ᱠᱚ ᱢᱮᱱᱟᱜᱼᱟ ᱟᱨ ᱰᱤᱢᱟᱱᱰ ᱠᱚᱦᱚᱸ ᱪᱮᱫ ᱛᱟᱦᱮᱸ ᱠᱟᱱᱟ, ᱩᱱᱟᱹᱜ ᱯᱩᱥᱴᱟᱹᱣ ᱥᱟᱺᱦᱤᱡ ᱵᱟᱝᱞᱮ ᱵᱩᱡᱷᱟᱹᱣ ᱫᱟᱲᱮᱭᱟᱜ ᱠᱟᱱ ᱛᱟᱦᱮᱱᱚᱜ᱾ ᱟᱫᱚ ᱴᱷᱤᱠ ᱜᱮᱭᱟ, ᱱᱚᱜᱼᱚᱭ ᱟᱹᱰᱤ ᱱᱟᱯᱟᱭ ᱜᱚᱢᱠᱮ ᱯᱟᱲᱦᱟᱣ ᱠᱟᱛᱮ ᱟᱸᱡᱚᱢᱟᱫ ᱵᱚᱱᱟ, ᱵᱩᱡᱷᱟᱹᱣ ᱫᱟᱲᱮᱭᱟᱫᱟ ᱵᱚᱱ᱾ ᱛᱚ ᱛᱟᱛᱮ ᱱᱟᱦᱟᱜ ᱢᱤᱫᱴᱟᱝ ᱦᱟᱣᱟ ᱫᱚ ᱵᱮᱱᱟᱜᱼᱟ ᱡᱮ ᱱᱚᱜᱼᱚᱭ ᱮᱴᱟᱜ ᱠᱚᱢᱟ ᱟᱹᱰᱤᱜᱟᱱ ᱥᱚᱝᱜᱚᱴᱷᱚᱱ ᱢᱮᱱᱟᱜ ᱠᱚᱣᱟ, ᱡᱷᱟᱲᱠᱷᱚᱸᱰ ᱨᱟᱡᱽ ᱨᱮ, ᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱱᱚᱣᱟ ᱨᱮ ᱢᱟᱱᱮ ᱩᱱᱫᱤᱱ ᱠᱷᱚᱱ ᱱᱤᱛ ᱦᱟᱹᱵᱤᱡ ᱦᱚᱸ ᱢᱟᱱᱮ ᱥᱟᱱᱛᱟᱞᱤ ᱨᱟᱡᱽ ᱵᱷᱟᱥᱟ ᱦᱩᱭᱩᱜ ᱢᱟ, ᱱᱚᱣᱟ ᱠᱟᱛᱷᱟ ᱱᱤᱛ ᱦᱚᱸ ᱱᱩᱠᱩ ᱠᱚ ᱢᱮᱱᱮᱫ ᱠᱟᱱ ᱜᱮᱭᱟ ᱟᱨ ᱱᱚᱣᱟ ᱞᱟᱹᱲᱦᱟᱹᱭ ᱨᱮ ᱢᱮᱱᱟᱜ ᱠᱚᱣᱟ᱾ ᱫᱚ ᱯᱮᱯᱟᱨ ᱨᱮ ᱪᱷᱟᱯᱟ ᱟᱠᱟᱱᱟ, ᱢᱟᱱᱮ ᱯᱮᱯᱟᱨ ᱫᱚ ᱟᱹᱰᱤ ᱥᱟᱸᱜᱮ ᱦᱚᱲ ᱴᱷᱮᱱ ᱥᱮᱴᱮᱨᱚᱜᱼᱟ, ᱟᱹᱰᱤ ᱥᱟᱺᱜᱤᱧ ᱮᱨᱤᱭᱟ ᱛᱮ ᱦᱟᱹᱴᱤᱧᱚᱜᱼᱟ᱾ ᱫᱤᱥᱚᱢ ᱨᱮᱱ ᱦᱚᱲ ᱠᱚ ᱵᱟᱰᱟᱭᱟ, ᱵᱟᱰᱟᱭ ᱫᱟᱲᱮᱭᱟᱜ ᱠᱟᱱᱟ ᱠᱚ᱾ ᱱᱚᱣᱟ ᱪᱮᱛᱟᱱ ᱫᱚ ᱦᱚᱲ ᱠᱚ ᱵᱤᱪᱟᱹᱨᱟ ᱡᱮ ᱡᱷᱟᱲᱠᱷᱚᱸᱰ ᱟᱹᱫᱤᱵᱟᱹᱥᱤ ᱠᱚᱣᱟᱜ ᱜᱟᱲ ᱠᱟᱱᱟ, ᱢᱮᱱᱠᱷᱟᱱ ᱱᱚᱰᱮ ᱱᱤᱛ ᱦᱚᱸ ᱥᱟᱱᱛᱟᱞᱤ ᱨᱟᱡᱽᱵᱷᱟᱥᱟ ᱵᱟᱝ ᱵᱮᱱᱟᱣ ᱞᱮᱱᱟ᱾ ᱛᱚ ᱱᱚᱣᱟ ᱫᱚ ᱥᱮᱸᱜᱮᱞ ᱚᱵᱷᱤᱡᱟᱱ ᱜᱮ ᱱᱤᱛ ᱦᱚᱸ ᱱᱚᱣᱟ ᱨᱮᱭᱟᱜ ᱰᱤᱢᱟᱱᱰ ᱠᱚᱭ ᱫᱚᱦᱚᱭᱮᱫᱼᱟ, ᱢᱩᱠᱠᱷᱚᱢᱚᱱᱛᱨᱤ ᱠᱚᱭ ᱢᱮᱛᱟᱣᱟᱠᱚ ᱠᱟᱱᱟ ᱥᱮ ᱢᱩᱠᱠᱷᱚᱢᱚᱱᱛᱨᱤ ᱦᱚᱸᱵᱚᱱ ᱢᱮᱛᱟᱣᱟᱭ ᱠᱟᱱᱟ᱾ ᱴᱷᱤᱠ ᱜᱮᱭᱟ, ᱵᱷᱟᱹᱜᱤ ᱠᱟᱛᱷᱟ ᱠᱚᱠᱚ ᱥᱟᱢᱟᱝ ᱠᱮᱫ ᱛᱟᱵᱚᱱᱟ, ᱠᱚᱨᱢᱚᱥᱩᱪᱤ ᱠᱚ ᱫᱚᱦᱚ ᱠᱮᱫ ᱛᱮ᱾ ᱱᱚᱝᱠᱟ ᱜᱮ ᱡᱟᱭᱜᱟ, ᱢᱟᱱᱮ, ᱡᱟᱦᱟᱸ ᱛᱤᱱᱟᱹᱜ ᱠᱚᱨᱢᱚᱥᱩᱪᱤ ᱠᱚ ᱵᱮᱱᱟᱜ ᱠᱟᱱᱟ, ᱢᱤᱰᱤᱭᱟ ᱠᱚ ᱦᱚᱦᱚ ᱠᱟᱛᱮ ᱡᱩᱫᱤ ᱵᱚᱱ ᱞᱟᱹᱭ ᱟᱠᱚᱣᱟ, ᱯᱮᱯᱟᱨ ᱠᱚᱨᱮ ᱠᱚ ᱪᱷᱟᱯᱟ ᱞᱮᱠᱷᱟᱱ, ᱥᱟᱸᱜᱮ ᱦᱚᱲ ᱚᱱᱟ ᱫᱚᱠᱚ ᱵᱟᱰᱟᱭ ᱫᱟᱲᱮᱭᱟᱜᱼᱟ᱾ ᱥᱟᱸᱜᱮ ᱮᱨᱤᱭᱟ ᱛᱮ ᱚᱱᱟ ᱠᱟᱛᱷᱟ ᱵᱚᱱ ᱯᱟᱥᱱᱟᱣ ᱫᱟᱲᱮᱭᱟᱜ ᱠᱟᱱᱟ᱾ ᱛᱚ ᱴᱷᱤᱠ ᱜᱮᱭᱟ, ᱢᱟ ᱚᱱᱟ ᱞᱟᱹᱜᱤᱫ ᱛᱮ ᱥᱟᱱᱟᱢ ᱡᱷᱟᱲᱠᱷᱚᱸᱰ ᱨᱮᱱ ᱥᱮᱸᱜᱮᱞ ᱵᱟᱞᱟ ᱠᱚ ᱥᱟᱱᱟᱢ ᱠᱚ ᱟᱭᱢᱟ ᱟᱭᱢᱟ ᱥᱟᱨᱦᱟᱣ᱾ ᱛᱚ ᱢᱟ ᱟᱨᱦᱚᱸ ᱚᱱᱠᱟ ᱜᱮ ᱠᱟᱛᱷᱟ ᱠᱚᱵᱚᱱ ᱫᱚᱦᱚ ᱤᱫᱤᱭ ᱢᱟ, ᱵᱤᱪᱟᱹᱨ ᱠᱚᱵᱚᱱ ᱥᱟᱢᱟᱝ ᱤᱫᱤᱭ ᱢᱟ᱾ ᱦᱮᱸ, ᱦᱮᱞᱳ, ᱜᱚᱢᱠᱮ, ᱟᱸᱡᱚᱢᱚᱜ ᱠᱟᱱᱟ? ᱦᱮᱸ ᱜᱚᱢᱠᱮ, ᱟᱸᱡᱚᱢᱚᱜ ᱠᱟᱱᱟ᱾ ᱦᱮᱸ, ᱢᱟ ᱛᱮᱦᱮᱧ ᱱᱚᱣᱟ ᱥᱤᱸᱜᱟᱹᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱞᱟᱜ ᱡᱚᱛᱚ ᱥᱮᱸᱜᱮᱞ ᱠᱟᱹᱢᱤᱭᱟᱹ ᱠᱚᱜᱮ ᱡᱚᱦᱟᱨ᱾ ᱤᱧ ᱫᱮᱣᱱᱟᱨᱟᱭᱚᱱ ᱢᱩᱨᱢᱩ, ᱯᱮᱴᱨᱳᱣᱟᱨ, ᱵᱳᱠᱟᱨᱳ, ᱡᱷᱟᱲᱠᱷᱚᱸᱰ, ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱟᱫᱚ ᱡᱟᱦᱟᱸ ᱱᱚᱣᱟ ᱦᱚᱞᱟ 21 ᱯᱷᱮᱵᱽᱨᱩᱣᱟᱨᱤ ᱡᱟᱦᱟᱸ ᱟᱱᱛᱟᱨᱨᱟᱥᱴᱨᱤᱭᱚ ᱢᱟᱛᱨᱤᱵᱷᱟᱥᱟ ᱫᱤᱵᱚᱥ ᱨᱮᱭᱟᱜ ᱚᱵᱥᱚᱨ ᱨᱮ ᱡᱷᱟᱲᱠᱷᱚᱸᱰ ᱯᱚᱱᱚᱛ ᱨᱮ ᱡᱟᱦᱟᱸ ᱥᱟᱱᱛᱟᱞᱤ ᱯᱟᱹᱨᱥᱤ ᱯᱨᱚᱛᱷᱚᱢ ᱨᱟᱡᱽᱵᱷᱟᱥᱟ ᱵᱮᱱᱟᱣ ᱞᱟᱹᱜᱤᱫ ᱢᱩᱠᱷᱭᱚᱢᱚᱱᱛᱨᱤ ᱧᱩᱛᱩᱢ ᱛᱮ ᱡᱟᱦᱟᱸ ᱩᱯᱟᱭᱩᱠᱛ ᱠᱚ ᱜᱮᱭᱟᱯᱚᱱ ᱮᱢ ᱦᱩᱭ ᱮᱱᱟ, ᱚᱱᱟᱨᱮ ᱥᱟᱦᱮᱵᱽᱜᱚᱸᱡᱽ ᱡᱤᱞᱟᱹ, ᱯᱟᱹᱠᱩᱲ ᱡᱤᱞᱟᱹ, ᱫᱩᱢᱠᱟ ᱟᱨ ᱱᱚᱰᱮ ᱵᱳᱠᱟᱨᱳ, ᱤᱱᱟᱹᱜ ᱨᱮᱭᱟᱜ ᱜᱮ ᱱᱤᱛ ᱦᱟᱹᱵᱤᱡ ᱫᱚ ᱠᱷᱚᱵᱚᱨ ᱠᱟᱜᱚᱡᱽ ᱞᱮᱠᱟᱛᱮ ᱵᱟᱲᱟᱭ ᱧᱟᱢ ᱟᱠᱟᱱᱟ᱾ ᱟᱨ ᱠᱷᱚᱵᱚᱨ ᱠᱟᱜᱚᱡᱽ ᱠᱚᱨᱮ ᱫᱚ ᱴᱷᱤᱠ ᱜᱮ ᱚᱞ ᱫᱚ ᱚᱞ ᱮᱱᱟ, ᱦᱮᱰᱞᱟᱭᱤᱱ ᱦᱚᱸᱠᱚ ᱵᱮᱱᱟᱣ ᱟᱠᱟᱫ ᱜᱮᱭᱟ ᱡᱮ ᱥᱟᱱᱛᱟᱞᱤ ᱯᱟᱹᱨᱥᱤ ᱯᱨᱚᱛᱷᱚᱢ ᱨᱟᱡᱽᱵᱷᱟᱥᱟ ᱞᱟᱹᱜᱤᱫ ᱜᱮᱭᱟᱯᱚᱱ ᱮᱢ ᱦᱩᱭᱮᱱᱟ ᱢᱩᱠᱷᱭᱚᱢᱚᱱᱛᱨᱤ ᱧᱩᱛᱩᱢ ᱛᱮ᱾ ᱟᱨ ᱫᱚᱥᱟᱨ ᱠᱷᱚᱵᱚᱨ ᱫᱚ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱭᱟᱱ ᱥᱩᱢᱩᱝ ᱜᱮ ᱥᱟᱱᱛᱟᱞᱤ ᱯᱟᱹᱨᱥᱤ ᱯᱨᱚᱛᱷᱚᱢ ᱨᱟᱡᱽᱵᱷᱟᱥᱟ ᱡᱷᱟᱲᱠᱷᱚᱸᱰ ᱨᱮ ᱞᱟᱹᱜᱤᱫ ᱱᱚᱜᱼᱚᱭ ᱠᱟᱹᱢᱤ ᱦᱚᱨᱟ ᱪᱟᱞᱟᱜ ᱠᱟᱱᱟ᱾ ᱟᱨ ᱟᱵᱚ ᱡᱟᱦᱟᱸ ᱱᱚᱜᱼᱚᱭ ᱟᱵᱚᱣᱟᱜ ᱫᱤᱥᱚᱢ ᱡᱷᱟᱲᱠᱷᱚᱸᱰ ᱫᱚ ᱟᱹᱫᱤᱵᱟᱹᱥᱤ ᱠᱚᱣᱟᱜ ᱫᱤᱥᱚᱢ, ᱟᱵᱚᱣᱟᱜ ᱵᱷᱟᱥᱟ ᱡᱩᱫᱤ ᱵᱟᱝ ᱵᱚᱱ ᱞᱟᱹᱜᱩ ᱦᱚᱪᱚ ᱫᱟᱲᱮᱭᱟᱜ ᱠᱟᱱᱟ ᱯᱨᱚᱛᱷᱚᱢ ᱨᱟᱡᱽ ᱵᱷᱟᱥᱟ ᱞᱮᱠᱟᱛᱮ, ᱢᱮᱱᱠᱷᱟᱱ ᱮᱴᱟᱜ ᱵᱷᱟᱥᱟ ᱵᱷᱟᱥᱤ ᱠᱚ ᱦᱚᱸ ᱱᱚᱰᱮ ᱠᱚ ᱫᱟᱹᱵᱤ ᱠᱚ ᱫᱚᱦᱚᱭᱮᱫᱟ᱾ ᱚᱱᱟ ᱞᱮᱠᱟᱛᱮ 21 ᱯᱷᱮᱵᱽᱨᱩᱣᱟᱨᱤ ᱦᱤᱞᱳᱜ ᱜᱮ ᱵᱟᱝᱞᱟ ᱵᱷᱟᱥᱟ ᱣᱟᱞᱟ ᱦᱚᱸᱠᱚ ᱦᱮᱡ ᱞᱮᱱᱟ ᱵᱳᱠᱟᱨᱳ ᱩᱯᱟᱭᱩᱠᱛ ᱠᱟᱨᱡᱟᱞᱚᱭ, ᱟᱨ ᱩᱱᱠᱩ ᱦᱚᱸ ᱥᱟᱸᱜᱮ ᱜᱮᱠᱚ ᱦᱮᱡ ᱮᱱᱟ᱾ ᱟᱨ ᱩᱱᱠᱩ ᱦᱚᱸ ᱯᱨᱚᱛᱷᱚᱢ ᱨᱟᱡᱽ ᱵᱷᱟᱥᱟ ᱫᱟᱹᱵᱤ ᱞᱟᱹᱜᱤᱫ ᱵᱳᱠᱟᱨᱳ ᱩᱯᱟᱭᱩᱠᱛ ᱴᱷᱮᱱ ᱠᱚ ᱮᱢ ᱠᱮᱫᱟ ᱢᱩᱠᱷᱭᱚᱢᱚᱱᱛᱨᱤ ᱧᱩᱛᱩᱢ ᱛᱮ᱾ ᱟᱨ ᱯᱟᱞᱳᱡᱩᱨᱤ ᱯᱨᱚᱠᱷᱚᱸᱰ, ᱚᱸᱰᱮ ᱦᱚᱸ ᱢᱤᱴᱤᱝ ᱠᱚ ᱫᱚᱦᱚ ᱞᱮᱫᱟ᱾ ᱟᱨ ᱢᱤᱴᱤᱝ ᱫᱚᱦᱚ ᱠᱟᱛᱮ ᱵᱟᱝᱞᱟ ᱵᱷᱟᱥᱟ ᱛᱮ ᱚᱞ ᱯᱟᱲᱦᱟᱣ ᱦᱩᱭᱩᱜ ᱢᱟ, ᱪᱮᱫᱟᱜ ᱥᱮ ᱵᱟᱝᱞᱟ ᱵᱷᱟᱥᱟ ᱵᱷᱟᱥᱤ ᱱᱚᱣᱟ ᱠᱚᱨᱮ ᱥᱟᱸᱜᱮ ᱢᱮᱱᱟᱜ ᱞᱮᱭᱟ᱾ ᱚᱱᱟᱛᱮ ᱥᱟᱱᱟᱢ ᱥᱠᱩᱞ ᱨᱮ ᱵᱟᱝᱞᱟ ᱵᱷᱟᱥᱟ ᱛᱮᱦᱚᱸ ᱚᱞ ᱯᱟᱲᱦᱟᱣ ᱥᱩᱨᱩᱜ ᱢᱟ᱾ ᱛᱚ ᱚᱱᱠᱟ ᱜᱮ ᱢᱟᱱᱮ ᱡᱟᱦᱟᱸ ᱟᱵᱚᱣᱟᱜ ᱠᱟᱱᱟ ᱟᱹᱫᱤᱵᱟᱹᱥᱤ ᱫᱤᱥᱚᱢ, ᱟᱨ ᱱᱚᱰᱮ ᱥᱟᱱᱛᱟᱞᱤ ᱯᱟᱹᱨᱥᱤ ᱡᱩᱫᱤ ᱵᱟᱝ ᱵᱚᱱ ᱨᱟᱡᱽᱵᱷᱟᱥᱟ ᱫᱟᱲᱮᱭᱟᱫᱟ, ᱢᱮᱱᱠᱷᱟᱱ ᱚᱱᱮ ᱚᱱᱠᱟ ᱮᱴᱟᱜ ᱵᱷᱟᱥᱟ ᱵᱷᱟᱥᱤ ᱠᱚ ᱱᱟᱦᱟᱜ ᱠᱚ ᱠᱚᱠᱚᱭ ᱠᱟᱱᱟ᱾ ᱟᱫᱚ ᱟᱵᱚᱣᱟᱜ ᱡᱩᱲᱩ ᱡᱩᱫᱤ ᱵᱟᱝ ᱵᱚᱱ ᱠᱚᱭ ᱫᱟᱲᱮᱭᱟᱫᱟ, ᱢᱮᱱᱠᱷᱟᱱ ᱱᱚᱣᱟ ᱡᱩᱲᱩ ᱮᱴᱟᱜ ᱠᱚᱠᱚ ᱦᱟᱛᱟᱣᱟ᱾ ᱟᱫᱚ ᱚᱱᱟ ᱠᱟᱹᱦᱤᱛᱮ ᱱᱚᱜᱼᱚᱭ ᱟᱵᱚ ᱢᱟᱛᱚ ᱟᱹᱫᱤᱵᱟᱹᱥᱤ ᱥᱮᱸᱜᱮᱞ ᱚᱵᱷᱤᱭᱟᱱ ᱥᱩᱢᱩᱝ ᱜᱮ, ᱟᱨ ᱮᱴᱟᱜ ᱠᱚ ᱢᱟᱛᱚ ᱵᱟᱝ ᱠᱚ ᱠᱚᱭᱮᱫ ᱛᱟᱵᱚᱱ ᱟᱨ ᱥᱚᱝᱜᱚᱴᱷᱚᱱ ᱠᱚᱦᱚᱸ ᱪᱟᱞᱟᱣ ᱫᱚ ᱫᱚᱢᱮ ᱪᱟᱞᱟᱜ ᱠᱟᱱ ᱜᱮᱭᱟ, ᱞᱮᱠᱤᱱ ᱨᱟᱡᱽ ᱵᱷᱟᱥᱟ ᱞᱟᱹᱜᱤᱫ ᱫᱚ ᱵᱟᱠᱚ ᱨᱚᱲ ᱫᱟᱲᱮᱭᱟᱜ ᱠᱟᱱᱟ᱾ ᱟᱫᱚ ᱚᱱᱮ ᱚᱱᱟᱜᱮ ᱤᱧ ᱥᱮᱫ ᱠᱷᱚᱱ ᱫᱚ ᱱᱤᱰ ᱛᱟᱦᱮᱸ ᱞᱮᱱᱟ ᱡᱮ ᱮᱴᱟᱜ ᱵᱷᱟᱥᱟ ᱠᱚᱦᱚᱸ, ᱵᱷᱟᱥᱤ ᱠᱚᱦᱚᱸ ᱱᱚᱣᱟ ᱡᱷᱟᱲᱠᱷᱚᱸᱰ ᱨᱮ ᱨᱟᱡᱽ ᱵᱷᱟᱥᱟ ᱞᱟᱹᱜᱤᱫ ᱠᱚ ᱠᱚᱠᱚᱭ ᱠᱟᱱᱟ, ᱡᱩᱫᱤ ᱟᱵᱚ ᱵᱟᱝ ᱵᱚ ᱡᱳᱨ ᱠᱮᱫᱟ ᱢᱮᱱᱠᱷᱟᱡ᱾ ᱢᱟ ᱡᱚᱛᱚ ᱠᱚ ᱫᱚᱦᱲᱟ ᱛᱮ ᱡᱚᱦᱟᱨ ᱜᱮ᱾